ᱥᱟᱱᱟᱢ ᱠᱚ ᱡᱚᱦᱟᱨ, ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱠᱟᱛᱷᱟ ᱨᱮᱠᱚ ᱞᱟᱹᱭᱟ, ᱫᱟᱜ ᱨᱮᱢ ᱤᱡ ᱞᱮᱠᱷᱟᱱ ᱚᱱᱟ ᱫᱚ ᱪᱟᱯᱮᱜ ᱜᱮᱭᱟ, ᱟᱨ ᱮᱲᱮ ᱠᱟᱛᱷᱟᱢ ᱞᱟᱹᱭ ᱞᱮᱠᱷᱟᱱ ᱚᱱᱟ ᱫᱚ ᱥᱚᱫᱚᱨᱚᱜ ᱜᱮᱭᱟ᱾ ᱢᱮᱱᱠᱷᱟᱱ ᱱᱤᱛ ᱢᱟ ᱮᱲᱮ ᱠᱟᱛᱷᱟ ᱵᱟᱹᱭ ᱵᱟᱹᱭ ᱛᱮ ᱯᱟᱞᱮᱱ ᱥᱚᱫᱚᱨᱚᱜ ᱠᱟᱱ ᱜᱮᱭᱟ᱾ ᱛᱚ ᱱᱤᱛ ᱟᱵᱚ ᱵᱚ ᱧᱮᱞ ᱟᱠᱟᱫᱼᱟ ᱡᱮ ᱴᱤᱵᱷᱤ ᱫᱤᱥᱚᱢ ᱨᱮ ᱮᱢᱮᱞᱮ ᱵᱤᱨᱵᱟᱦᱟ ᱦᱟᱸᱥᱫᱟ ᱤᱱᱴᱟᱨᱵᱷᱤᱭᱩ᱾ ᱛᱚ ᱱᱚᱣᱟ ᱤᱱᱴᱟᱨᱵᱷᱤᱭᱩ ᱨᱮ ᱛᱤᱱᱟᱹᱜ ᱜᱟᱱ ᱪᱚ ᱵᱤᱨᱵᱟᱦᱟ ᱦᱟᱸᱥᱫᱟ ᱥᱟᱹᱨᱤ ᱠᱟᱛᱷᱟᱭ ᱞᱟᱹᱭ ᱥᱚᱫᱚᱨ ᱠᱮᱜᱼᱟ, ᱯᱮᱭᱟ ᱛᱤᱱᱟᱹᱜ ᱫᱚ ᱵᱟᱹᱲᱤᱡᱼᱟ, ᱱᱚᱣᱟ ᱪᱮᱛᱟᱱ ᱨᱮᱜᱮ ᱟᱵᱚ ᱵᱚ ᱥᱚᱜ ᱥᱮᱴᱮᱡᱟ᱾ ᱛᱚ ᱛᱤᱦᱤᱧ ᱱᱚᱣᱟ ᱵᱤᱨᱵᱟᱦᱟ ᱦᱟᱸᱥᱫᱟ ᱡᱟᱦᱟᱸ ᱠᱟᱛᱷᱟᱭ ᱞᱟᱹᱭ ᱠᱮᱜᱼᱟ, ᱵᱤᱨᱵᱷᱩᱢ ᱨᱟᱢᱯᱩᱨ ᱦᱟᱴ ᱤᱫᱤ ᱠᱟᱛᱮ ᱡᱟᱦᱟᱸ ᱟᱵᱚᱨᱮᱱ ᱠᱩᱸᱭᱰᱤ ᱢᱤᱨᱩ ᱪᱮᱛᱟᱱ ᱱᱟᱦᱟᱪᱟᱨ ᱦᱩᱭ ᱠᱟᱱᱟ, ᱟᱭᱟᱜ ᱥᱟᱨᱤᱨᱤᱠ ᱯᱨᱚᱵᱞᱮᱢ ᱠᱷᱟᱹᱛᱤᱨ ᱚᱸᱰᱮ ᱵᱟᱭ ᱥᱮᱴᱮᱨ ᱫᱟᱲᱮ ᱟᱠᱟᱫ ᱛᱟᱦᱮᱱᱟ᱾ ᱢᱮᱱᱠᱷᱟᱱ ᱱᱚᱣᱟ ᱫᱩᱨᱜᱟᱹ ᱯᱩᱡᱟᱹ ᱥᱩᱥᱴᱤ ᱦᱤᱞᱳᱜ ᱟᱡ ᱚᱸᱰᱮᱭ ᱥᱮᱴᱮᱨ ᱞᱮᱱᱟ᱾ ᱛᱚ ᱟᱭᱟᱜ ᱞᱮᱠᱟᱛᱮ ᱡᱟᱦᱟᱸ ᱠᱟᱛᱷᱟ ᱠᱟᱱᱟ ᱡᱮ ᱟᱡ ᱡᱟᱦᱟᱸ ᱞᱮᱠᱟᱛᱮ ᱠᱟᱹᱢᱤ ᱨᱮᱱᱟᱜ ᱫᱚᱨᱠᱟᱨ ᱠᱟᱱᱟ, ᱡᱟᱦᱟᱸ ᱨᱮ ᱨᱚᱲ ᱨᱮᱱᱟᱜ ᱫᱚᱨᱠᱟᱨ ᱠᱟᱱᱟ, ᱠᱩᱸᱭᱰᱤ ᱢᱤᱨᱩ ᱡᱟᱥᱴᱤᱥ ᱧᱟᱢ ᱞᱟᱹᱜᱤᱫ ᱚᱸᱰᱮ ᱫᱚᱭ ᱨᱚᱲ ᱟᱠᱟᱫᱼᱟ᱾ ᱛᱚ ᱱᱤᱭᱟᱹ ᱢᱟᱲᱟᱝ ᱟᱵᱚ ᱯᱟᱞᱮᱱ ᱥᱩᱥᱟᱹᱨᱤᱭᱟᱹ ᱵᱩᱫᱽᱫᱷᱤᱡᱤᱵᱤ ᱠᱚ ᱟᱨ ᱠᱚᱱᱴᱮᱱᱴ ᱠᱨᱤᱭᱮᱴᱟᱨ, ᱤᱭᱩᱴᱩᱵᱽ ᱪᱟᱪᱞᱟᱣᱤᱭᱟᱹ ᱠᱚ ᱯᱟᱞᱮᱱ ᱥᱟᱸᱜᱮ ᱦᱚᱲ ᱜᱮ ᱱᱩᱠᱩ ᱟᱵᱚᱨᱮᱱ ᱮᱢᱮᱞᱮ ᱮᱢᱯᱤ ᱪᱮᱛᱟᱱ ᱨᱮ ᱟᱣᱟᱡᱽ ᱵᱚ ᱨᱟᱠᱟᱵ ᱟᱠᱟᱫ᱾ ᱪᱮᱫᱟᱜ ᱡᱮ ᱟᱹᱫᱤᱵᱟᱹᱥᱤ ᱠᱚ ᱱᱟᱦᱟᱪᱟᱨ ᱦᱚᱪᱚᱜ ᱠᱟᱱᱟ, ᱨᱮᱯ, ᱫᱷᱚᱨᱥᱚᱱ, ᱢᱟᱨᱰᱟᱨ, ᱜᱚᱡ ᱦᱚᱪᱚᱜ ᱠᱟᱱᱟ ᱠᱚ, ᱢᱮᱱᱠᱷᱟᱱ ᱟᱹᱫᱤᱵᱟᱹᱥᱤ ᱮᱢᱮᱞᱮ ᱮᱢᱯᱤ ᱫᱚ ᱩᱱᱠᱩ ᱯᱟᱥᱮ ᱨᱮ ᱵᱟᱹᱱᱩᱜ ᱠᱚᱣᱟ᱾ ᱱᱚᱣᱟ ᱨᱮᱱᱟᱜ ᱢᱮᱱ ᱡᱳᱥ ᱫᱚ ᱪᱮᱫ ᱠᱟᱱᱟ? ᱡᱮ ᱟᱵᱚ ᱵᱚ ᱧᱮᱞ ᱠᱮᱜᱼᱟ ᱡᱮ ᱡᱟᱹᱛᱤ ᱨᱮᱱᱟᱜ ᱟᱹᱭᱫᱟᱹᱨ ᱦᱟᱛᱟᱣ ᱞᱟᱹᱜᱤᱫ ᱡᱮ ᱮᱞ ᱠᱮᱢ ᱨᱮᱱ ᱡᱚᱭᱨᱟᱢ ᱢᱟᱦᱟᱛᱚ ᱟᱠᱚ ᱥᱚᱢᱟᱡᱽ ᱵᱟᱧᱪᱟᱣ ᱞᱟᱹᱜᱤᱫ ᱡᱟᱹᱛᱤ ᱡᱩᱲᱩ ᱦᱟᱢᱮᱴ ᱞᱟᱹᱜᱤᱫ ᱮ ᱟᱬᱜᱚᱭᱮᱱᱟᱭ᱾ ᱩᱱᱤ ᱥᱯᱚᱥᱴᱚᱭ ᱞᱟᱹᱭ ᱠᱟᱜᱼᱟ ᱫᱮ ᱯᱟᱨᱴᱤ ᱫᱚ 5 ᱥᱮᱨᱢᱟ ᱞᱟᱹᱜᱤᱫ, ᱢᱮᱱᱠᱷᱟᱱ ᱱᱚᱣᱟ ᱥᱚᱢᱟᱡᱽ ᱫᱷᱟᱹᱨᱛᱤ ᱛᱟᱦᱮᱱ ᱯᱩᱨ ᱱᱚᱣᱟ ᱥᱚᱢᱟᱡᱽ ᱛᱟᱦᱮᱱᱟ᱾ ᱛᱚ ᱱᱚᱣᱟᱛᱮ ᱯᱟᱞᱮᱱ ᱫᱤᱥᱚᱢ ᱦᱚᱲ ᱵᱚ ᱴᱷᱟᱹᱣᱠᱟᱹ ᱫᱟᱲᱮᱭᱟᱜ ᱠᱟᱱ ᱜᱮᱭᱟ ᱡᱮ ᱨᱟᱡᱽᱱᱤᱛᱤ ᱫᱚ ᱥᱮ ᱯᱟᱨᱴᱤ ᱫᱚ 5 ᱥᱮᱨᱢᱟ ᱞᱟᱹᱜᱤᱫ ᱜᱮ, ᱢᱮᱱᱠᱷᱟᱱ ᱥᱚᱢᱟᱡᱽ ᱫᱚ ᱟᱢᱟᱜ ᱫᱷᱟᱹᱨᱛᱤ ᱯᱩᱨᱤ ᱡᱟᱦᱟᱸ ᱛᱤᱱ ᱵᱷᱳᱨ, ᱩᱱ ᱵᱷᱳᱨ ᱟᱢᱟᱜ ᱥᱚᱢᱟᱡᱽ ᱛᱟᱦᱮᱱᱟ᱾ ᱚᱱᱟ ᱛᱮᱠᱚ ᱞᱟᱹᱭᱟ, ᱥᱚᱢᱟᱡᱽ ᱠᱷᱚᱱ ᱫᱚ ᱯᱟᱨᱴᱤ ᱫᱚ ᱵᱟᱭ ᱢᱟᱨᱟᱝᱟ, ᱟᱨ ᱥᱚᱝᱵᱤᱫᱷᱟᱱ ᱠᱷᱚᱱᱟᱜ ᱦᱚᱸ ᱥᱚᱢᱟᱡᱽ ᱫᱚ ᱵᱟᱭ ᱢᱟᱨᱟᱝᱟ᱾ ᱛᱚ ᱛᱤᱦᱤᱧ ᱱᱚᱰᱮ ᱵᱤᱨᱵᱟᱦᱟ ᱦᱟᱸᱥᱫᱟᱜ ᱞᱮᱠᱟᱱ ᱠᱚ ᱟᱭᱢᱟ MLA, MP ᱟᱵᱚ ᱟᱹᱫᱤᱵᱟᱹᱥᱤ ᱪᱮᱛᱟᱱ ᱡᱟᱦᱟᱸ ᱨᱚᱰᱚᱡ ᱠᱚᱪᱞᱚᱱ ᱪᱟᱞᱟᱜ ᱠᱟᱱᱟ, ᱱᱚᱣᱟ ᱯᱟᱥᱮ ᱨᱮ ᱵᱟᱹᱱᱩᱜ ᱠᱚᱣᱟ᱾ ᱚᱱᱟ ᱞᱟᱹᱜᱤᱫ ᱟᱵᱚ ᱥᱟᱸᱜᱮ ᱦᱚᱲ ᱵᱚ ᱨᱚᱲ ᱨᱟᱠᱟᱵ ᱠᱮᱫ ᱛᱮ ᱯᱟᱞᱮᱱ ᱵᱤᱨᱵᱟᱦᱟ ᱦᱟᱸᱥᱫᱟᱜ ᱠᱩᱸᱧᱰᱤ ᱢᱤᱨᱩ ᱨᱮᱱ ᱟᱭᱳ ᱵᱟᱵᱟ ᱥᱟᱞᱟᱜ ᱧᱟᱯᱟᱢ ᱦᱮᱡ ᱮᱱᱟᱭ᱾ ᱢᱮᱱᱠᱷᱟᱱ ᱱᱤᱭᱟᱹ ᱨᱮᱭ ᱞᱟᱹᱭ ᱠᱮᱜᱼᱟ, ᱟᱡ ᱡᱟᱦᱟᱸ ᱡᱟᱦᱟᱸ ᱨᱮ ᱨᱚᱲ ᱨᱮᱱᱟᱜ ᱫᱚᱨᱠᱟᱨ, ᱚᱸᱰᱮ ᱚᱸᱰᱮᱭ ᱨᱚᱲ ᱠᱟᱜᱼᱟ᱾ ᱛᱚ ᱚᱠᱟ ᱠᱚᱨᱮ ᱨᱚᱲ ᱠᱟᱫᱟᱭ, ᱯᱟᱞᱮᱱ ᱟᱵᱚ ᱵᱚ ᱵᱩᱡᱷᱟᱹᱣ ᱫᱟᱲᱮᱭᱟᱜ ᱠᱟᱱ ᱜᱮᱭᱟ᱾ ᱥᱟᱱᱟᱢ ᱦᱚᱲ ᱜᱮᱛᱚ ᱵᱚ ᱨᱚᱲᱮᱜᱼᱟ ᱥᱮ ᱵᱚ ᱟᱣᱟᱡᱽ ᱵᱚ ᱨᱟᱠᱟᱵᱮᱜᱼᱟ, ᱠᱩᱸᱧᱰᱤ ᱢᱤᱨᱩ ᱡᱟᱥᱴᱤᱥ ᱮ ᱧᱟᱢ ᱢᱟ᱾ ᱯᱩᱞᱤᱥ ᱯᱨᱚᱥᱟᱥᱚᱱ ᱥᱟᱞᱟᱜ ᱛᱮ ᱥᱚᱨᱠᱟᱨ ᱵᱚ ᱫᱩᱥᱟᱹᱣ ᱠᱟᱱᱟ, ᱠᱟᱨᱚᱱ ᱥᱚᱨᱠᱟᱨ ᱨᱮᱱ ᱜᱮᱛᱚ ᱱᱩᱠᱩ ᱯᱩᱞᱤᱥ ᱯᱨᱚᱥᱟᱥᱚᱱ᱾ ᱛᱚ ᱡᱟᱦᱟᱸᱭ ᱯᱩᱞᱤᱥ ᱯᱨᱚᱥᱟᱥᱚᱱ ᱡᱩᱫᱤ ᱵᱮᱥ ᱵᱟᱠᱚ ᱠᱟᱹᱢᱤ ᱠᱟᱱᱟ, ᱚᱱᱟ ᱨᱮᱱ ᱫᱟᱹᱭᱤ ᱫᱚ ᱥᱚᱨᱠᱟᱨ ᱠᱟᱱᱟᱭ᱾ ᱠᱟᱨᱚᱱ ᱥᱚᱨᱠᱟᱨ ᱡᱩᱫᱤ ᱩᱱᱤ ᱵᱟᱭ ᱯᱮᱥᱟᱨᱮ ᱠᱨᱤᱭᱮᱴ ᱮᱭᱟᱭ, ᱫᱟᱵᱟᱣ ᱵᱟᱭ ᱮᱢᱟᱭᱟ, ᱮᱸᱰᱮᱠᱷᱟᱱ ᱩᱱᱤ ᱯᱩᱞᱤᱥ ᱯᱨᱚᱥᱟᱥᱚᱱ ᱦᱚᱸ ᱵᱮᱥ ᱥᱟᱺᱦᱤᱡ, ᱥᱚᱴᱷᱤᱠ ᱥᱟᱺᱦᱤᱡ ᱵᱟᱭ ᱠᱟᱹᱢᱤᱭᱟ, ᱜᱩᱨᱩᱛᱛᱚᱨ ᱵᱟᱭ ᱮᱢᱟᱜᱼᱟ᱾ ᱚᱱᱟ ᱞᱟᱹᱜᱤᱫ ᱛᱮ ᱛᱤᱦᱤᱧ ᱥᱟᱸᱜᱮ ᱦᱚᱲ ᱯᱟᱞᱮᱱ ᱨᱮᱞᱤ ᱢᱤᱪᱷᱤᱞ ᱛᱟᱞᱟᱛᱮ ᱥᱚᱨᱠᱟᱨ ᱵᱚ ᱯᱮᱴᱮᱨᱮ ᱠᱟᱱᱟ, ᱠᱩᱸᱧᱰᱤ ᱢᱤᱨᱩ ᱡᱟᱥᱴᱤᱥ ᱮ ᱧᱟᱢ ᱢᱟ᱾ ᱢᱮᱱᱠᱷᱟᱱ ᱛᱤᱦᱤᱧ ᱱᱩᱭ ᱵᱤᱨᱵᱟᱦᱟ ᱦᱟᱸᱥᱫᱟᱜ ᱢᱟ ᱱᱩᱭ ᱥᱟᱥᱚᱠ ᱫᱚᱞ ᱨᱮᱱ, ᱱᱩᱭ ᱥᱚᱨᱠᱟᱨ ᱨᱮᱱ ᱜᱮ ᱢᱤᱫ ᱯᱨᱚᱛᱤᱱᱤᱫᱷᱤ ᱠᱟᱱᱟᱭ᱾ ᱯᱟᱞᱮᱱ ᱚᱱᱟ ᱠᱟᱨᱚᱱ ᱛᱮ ᱛᱤᱦᱤᱧ ᱟᱭᱟᱜ ᱥᱳᱥᱟᱞ ᱢᱤᱰᱤᱭᱟ ᱦᱳᱠ, ᱱᱤᱭᱩᱡᱽ ᱪᱮᱱᱮᱞ ᱛᱮ ᱦᱳᱠ, ᱟᱨ ᱡᱟᱦᱟᱱᱟᱜ ᱯᱮᱯᱟᱨ ᱯᱚᱛᱨᱤᱠᱟ ᱛᱟᱞᱟ ᱛᱮᱦᱚᱸ ᱡᱮ ᱛᱤᱦᱤᱧ ᱠᱩᱸᱧᱰᱤ ᱢᱤᱨᱩ ᱡᱟᱥᱴᱤᱥ ᱮ ᱧᱟᱢ ᱢᱟ, ᱱᱚᱣᱟ ᱨᱮᱱᱟᱜ ᱡᱟᱦᱟᱸ ᱟᱭᱟᱜ ᱵᱟᱨᱛᱟ ᱠᱟᱱ ᱛᱟᱭᱟ, ᱚᱱᱟ ᱵᱟᱨᱛᱟ ᱟᱵᱚ ᱵᱟᱵᱚ ᱧᱮᱞᱮᱜᱼᱟ᱾ ᱟᱨ ᱚᱱᱟ ᱠᱟᱨᱚᱱ ᱛᱮ ᱱᱩᱭ ᱵᱤᱨᱵᱟᱦᱟ ᱦᱟᱸᱥᱫᱟᱜ ᱪᱮᱫ ᱮ ᱞᱟᱹᱭ ᱠᱮᱜᱼᱟ ᱵᱟᱰᱟᱭᱟᱵᱚᱱ? ᱡᱟᱦᱟᱸ ᱫᱚᱭ ᱞᱟᱹᱭ ᱠᱮᱜᱼᱟ ᱟᱡ ᱥᱳᱥᱟᱞ ᱢᱤᱰᱤᱭᱟ ᱨᱮ ᱩᱱᱟᱹᱜ ᱮᱠᱴᱤᱵᱷ ᱵᱟᱭ ᱛᱟᱦᱮᱱᱟ, ᱟᱭᱟᱜ ᱱᱩᱱᱟᱹᱜ ᱜᱮ ᱠᱟᱹᱢᱤ ᱰᱷᱮᱨ ᱟᱠᱟᱱ ᱛᱟᱭᱟ ᱡᱮ ᱥᱮᱛᱟᱜ ᱠᱷᱚᱱᱟᱜ ᱟᱹᱭᱩᱵ ᱦᱟᱹᱵᱤᱡ ᱟᱡ ᱥᱳᱥᱟᱞ ᱢᱤᱰᱤᱭᱟ ᱨᱮ ᱧᱮᱞ ᱞᱟᱹᱜᱤᱫ ᱟᱭᱟᱜ ᱚᱠᱛᱚ ᱜᱮ ᱵᱟᱹᱱᱩᱜ ᱛᱟᱭᱟ᱾ ᱛᱚ ᱛᱮᱦᱮᱧ ᱟᱵᱚ ᱵᱚ ᱠᱩᱠᱞᱤ ᱠᱟᱱᱟ ᱡᱮ ᱱᱩᱭ ᱵᱤᱨᱵᱟᱦᱟ ᱦᱟᱸᱥᱫᱟᱜ ᱨᱮᱱ ᱡᱟᱦᱟᱸᱭ ᱪᱟᱢᱪᱟ ᱵᱮᱞᱪᱟ ᱢᱮᱱᱟᱜ ᱠᱚᱣᱟ, ᱡᱟᱦᱟᱸᱭ ᱥᱚᱦᱚᱠᱚᱨᱢᱤ ᱢᱮᱱᱟᱜ ᱠᱚ ᱛᱟᱭᱟ, ᱛᱚ ᱩᱱᱠᱩ ᱦᱚᱸ ᱠᱤ ᱱᱚᱣᱟ ᱥᱢᱟᱨᱴᱯᱷᱳᱱ ᱠᱷᱚᱱᱟᱜ ᱥᱟᱦᱟᱨᱮ ᱢᱮᱱᱟᱜ ᱠᱚᱣᱟ? ᱩᱱᱠᱩ ᱦᱚᱸ ᱠᱤ ᱥᱳᱥᱟᱞ ᱢᱤᱰᱤᱭᱟ ᱨᱮ ᱵᱟᱠᱚ ᱧᱮᱞᱟ? ᱱᱚᱣᱟ ᱟᱵᱚ ᱠᱚ ᱛᱟᱞᱟᱨᱮ ᱟᱹᱰᱤ ᱢᱟᱨᱟᱝ ᱜᱷᱚᱴᱚᱱᱟ ᱠᱟᱱᱟ ᱵᱤᱪᱟᱹᱨ ᱨᱮᱭᱟᱜ᱾ ᱡᱟᱦᱟᱸ ᱞᱮᱠᱟ ᱮᱴᱟᱜ ᱨᱟᱡᱽ ᱨᱮ ᱵᱷᱟᱨᱚᱛᱤᱭᱚ ᱡᱚᱱᱚᱛᱟ ᱯᱟᱨᱴᱤ ᱨᱮᱱ ᱥᱟᱥᱚᱠ ᱫᱚᱞ ᱡᱟᱦᱟᱸ ᱡᱟᱦᱟᱸ ᱥᱴᱮᱴ ᱨᱮ ᱢᱮᱱᱟᱜ ᱠᱚᱣᱟ, ᱚᱸᱰᱮ ᱡᱩᱫᱤ ᱱᱟᱦᱟᱪᱟᱨ ᱦᱩᱭᱩᱜ ᱠᱟᱱᱟ ᱟᱹᱫᱤᱵᱟᱹᱥᱤ ᱥᱟᱞᱟᱜ, ᱚᱼᱟᱹᱫᱤᱵᱟᱹᱥᱤ ᱥᱟᱞᱟᱜ, ᱢᱮᱱᱠᱷᱟᱱ ᱵᱤᱨᱵᱟᱦᱟ ᱦᱟᱸᱥᱫᱟᱜ ᱯᱟᱞᱮᱱ ᱥᱚᱸᱜᱮ ᱥᱚᱝ ᱚᱸᱰᱮᱱᱟᱜ ᱱᱤᱭᱩᱡᱽ ᱮ ᱧᱮᱞ ᱧᱟᱢᱮᱜᱼᱟ ᱟᱨ ᱛᱟᱹᱨᱩᱵ ᱞᱮᱠᱟᱭ ᱜᱟᱨᱡᱟᱜ ᱠᱟᱱᱟ᱾ ᱛᱚ ᱱᱚᱣᱟ ᱫᱚ ᱪᱤᱠᱟᱹᱛᱮ ᱮᱴᱟᱜ ᱥᱴᱮᱴ ᱨᱮᱱᱟᱜ ᱵᱮᱵᱟᱹᱲᱤᱡ ᱡᱤᱱᱤᱥ, ᱠᱨᱟᱭᱤᱢ ᱡᱤᱱᱤᱥ ᱱᱩᱭ ᱵᱤᱨᱵᱟᱦᱟ ᱦᱟᱸᱥᱫᱟᱜ ᱮ ᱧᱮᱞ ᱧᱟᱢᱮᱜᱼᱟ, ᱢᱮᱱᱠᱷᱟᱱ ᱟᱭᱟᱜ ᱥᱴᱮᱴ ᱨᱮ ᱟᱠᱚᱣᱟᱜ ᱥᱚᱨᱠᱟᱨ ᱛᱟᱦᱮᱱ ᱨᱮ ᱟᱹᱫᱤᱵᱟᱹᱥᱤ ᱠᱚ ᱪᱮᱛᱟᱱ ᱨᱮ ᱨᱚᱰᱚᱡ ᱠᱚᱪᱞᱚᱱ ᱦᱩᱭᱩᱜ ᱠᱟᱱᱟ, ᱱᱚᱣᱟ ᱪᱮᱫ ᱞᱮᱠᱟᱨᱮ ᱵᱟᱭ ᱧᱮᱞ ᱧᱟᱢ ᱫᱟᱲᱮᱭᱟᱜ ᱠᱟᱱᱟ? ᱱᱚᱣᱟ ᱪᱤᱠᱟᱹᱛᱮ ᱢᱮᱥᱮᱡᱽ ᱵᱟᱭ ᱪᱟᱞᱟᱜ ᱠᱟᱱᱟ? ᱱᱚᱛᱮ ᱫᱚ ᱢᱟ ᱟᱡ ᱢᱟᱭ ᱞᱟᱹᱭᱮᱫ ᱥᱯᱚᱥᱴᱚ, ᱡᱟᱦᱟᱸ ᱨᱮ ᱡᱟᱦᱟᱱᱟᱜ ᱜᱷᱚᱴᱚᱱᱟᱜ ᱠᱟᱱᱟ, ᱤᱧ ᱴᱷᱮᱱ ᱵᱟᱝ ᱠᱚ ᱞᱟᱹᱭ ᱞᱮᱠᱷᱟᱱ ᱤᱧ ᱪᱮᱸᱜᱷᱟᱛᱮ ᱚᱸᱰᱮᱧ ᱛᱤᱸᱜᱩ ᱫᱟᱨᱟᱢᱟ᱾ ᱛᱚ ᱱᱚᱣᱟ ᱢᱟ ᱥᱟᱹᱨᱤ ᱠᱟᱛᱷᱟ ᱠᱟᱱ ᱜᱮᱭᱟ, ᱵᱟᱢ ᱵᱟᱰᱟᱭ ᱞᱮᱠᱷᱟᱡ ᱫᱚ ᱪᱤᱠᱟᱹᱛᱮ ᱚᱱᱟ ᱞᱟᱹᱜᱤᱫ ᱮᱢ ᱛᱤᱸᱜᱩ ᱫᱟᱨᱟᱢᱚᱜᱼᱟ, ᱛᱤᱸᱜᱩ ᱠᱮᱴᱮᱡᱚᱜᱼᱟ? ᱢᱮᱱᱠᱷᱟᱱ ᱵᱟᱰᱟᱭ ᱠᱟᱛᱮᱫ ᱦᱚᱸ ᱯᱟᱞᱮᱱ ᱟᱢ ᱫᱚ ᱢᱮᱫ ᱛᱟᱦᱮᱱ ᱛᱩᱞᱩᱡ ᱠᱟᱬᱟ ᱟᱨ ᱞᱩᱛᱩᱨ ᱛᱟᱦᱮᱱ ᱛᱩᱞᱩᱡ ᱠᱟᱞᱟ ᱟᱨ ᱢᱚᱪᱟ ᱛᱟᱦᱮᱱ ᱛᱩᱞᱩᱡ ᱵᱚᱵᱟ ᱞᱮᱠᱟᱢ ᱛᱟᱦᱮᱱ ᱠᱟᱱᱟ᱾ ᱟᱢ ᱥᱩᱢᱩᱝ ᱫᱚ ᱵᱟᱝ, ᱟᱹᱫᱤᱵᱟᱹᱥᱤ ᱠᱚᱨᱮᱱ ᱥᱟᱱᱟᱢ MLA, MP ᱠᱚ, ᱡᱟᱦᱟᱸ ᱫᱚ ᱠᱷᱮᱨᱣᱟᱞ ᱥᱟᱶᱛᱟ ᱨᱮᱱ ᱦᱚᱲ ᱦᱩᱭ ᱠᱟᱛᱮ ᱛᱮᱦᱮᱧ ᱟᱯᱮᱭᱟᱜ ᱥᱟᱶᱛᱟ ᱨᱚᱰᱚᱡ ᱠᱚᱪᱞᱚᱱ ᱨᱮ ᱪᱟᱞᱟᱜ ᱠᱟᱱᱟ᱾ ᱱᱩᱭ ᱥᱟᱶᱛᱟ ᱫᱩᱜ ᱞᱟᱹᱜᱤᱫ ᱯᱟᱞᱮᱱ ᱟᱯᱮᱭᱟᱜ ᱢᱚᱪᱟ ᱦᱚᱸᱯᱮ ᱵᱮᱫ ᱟᱠᱟᱫᱟ, ᱟᱯᱮᱭᱟᱜ ᱢᱮᱫ ᱦᱚᱸᱯᱮ ᱵᱮᱫ ᱟᱠᱟᱫᱟ, ᱞᱩᱛᱩᱨ ᱦᱚᱸᱯᱮ ᱴᱷᱩᱱᱤ ᱟᱠᱟᱫᱟ᱾ ᱟᱹᱰᱤ ᱦᱟᱦᱟᱲᱟᱜ ᱵᱩᱡᱷᱟᱹᱜᱼᱟ᱾ ᱛᱮᱦᱮᱧ ᱟᱵᱚ ᱥᱟᱱᱛᱟᱲ ᱥᱟᱶᱛᱟ ᱨᱮᱱ MLA, MP ᱠᱚ, ᱟᱹᱫᱤᱵᱟᱹᱥᱤ ᱥᱟᱶᱛᱟ ᱨᱮᱱ MLA, MP ᱠᱚ᱾ ᱫᱚᱥᱟᱨ ᱡᱟᱦᱟᱸ ᱠᱟᱛᱷᱟ ᱱᱩᱭ ᱵᱤᱨᱵᱟᱦᱟ ᱦᱟᱸᱥᱫᱟᱜ ᱫᱤᱫᱤᱭ ᱞᱟᱹᱭ ᱠᱟᱜᱼᱟ, ᱡᱟᱦᱟᱸ ᱫᱚ ᱛᱮᱦᱮᱧ ᱯᱟᱴᱟᱵᱤᱸᱫᱟᱹ ᱯᱟᱛᱟ ᱯᱟᱨᱚᱢᱮᱱᱟ, ᱢᱮᱱᱠᱷᱟᱱ ᱥᱟᱹᱨᱤᱜᱮ ᱡᱩᱫᱤ ᱩᱱᱠᱩ ᱥᱩᱥᱟᱹᱨᱤᱭᱟᱹ ᱠᱚ, ᱵᱩᱫᱽᱫᱷᱤᱡᱤᱵᱤ ᱠᱚ ᱠᱩᱸᱭᱰᱤ ᱢᱤᱨᱩ ᱪᱮᱛᱟᱱ ᱫᱩᱠ ᱵᱷᱤᱡᱟᱹᱣ ᱟᱠᱟᱫ ᱠᱚᱣᱟ, ᱚᱸᱰᱮᱠᱷᱟᱱ ᱪᱮᱫᱟᱜ ᱚᱱᱟ ᱯᱟᱴᱟᱵᱤᱸᱫᱟᱹ ᱯᱚᱨᱚᱵᱽ ᱵᱟᱝ ᱠᱚ ᱵᱚᱱᱫ ᱞᱮᱫᱟ? ᱛᱚ ᱱᱚᱣᱟ ᱦᱚᱸ ᱢᱤᱫ ᱞᱮᱠᱟ ᱵᱤᱨᱵᱟᱦᱟ ᱦᱟᱸᱥᱫᱟ ᱥᱟᱹᱨᱤ ᱠᱟᱛᱷᱟ ᱜᱮ ᱨᱚᱲ ᱠᱟᱜᱼᱟ, ᱚᱱᱟ ᱞᱟᱹᱜᱤᱫ ᱟᱵᱚ ᱵᱚ ᱥᱟᱨᱦᱟᱣᱮ ᱠᱟᱱᱟ᱾ ᱱᱚᱛᱮ ᱫᱤᱥᱚᱢ ᱡᱟᱠ ᱨᱮ ᱟᱵᱚ ᱠᱩᱸᱭᱰᱤ ᱢᱤᱨᱩ ᱡᱟᱥᱴᱤᱥ ᱧᱟᱢ ᱞᱟᱹᱜᱤᱫ ᱵᱚ ᱞᱟᱲᱟᱣᱱᱟ ᱵᱚ ᱞᱟᱲᱟᱣᱮᱜᱼᱟ, ᱟᱨ ᱱᱚᱛᱮ ᱫᱚ ᱞᱟᱠᱷ ᱞᱟᱠᱷ ᱦᱚᱲ ᱡᱟᱣᱨᱟ ᱠᱟᱛᱮ ᱨᱟᱹᱥᱠᱟᱹ ᱨᱚᱢᱚᱡᱽ ᱡᱚᱝ ᱠᱟᱱᱟ ᱵᱚᱱ᱾ ᱛᱚ ᱛᱤᱦᱤᱧ ᱡᱩᱫᱤ ᱚᱸᱰᱮ ᱯᱟᱴᱟᱵᱤᱸᱫᱟᱹ ᱯᱚᱨᱚᱵᱽ ᱨᱮ ᱟᱵᱚ ᱵᱚ ᱡᱟᱣᱨᱟᱭᱮᱱᱟ ᱞᱟᱠᱷ ᱞᱟᱠᱷ ᱦᱚᱲ, ᱚᱱᱛᱚᱨᱨᱟᱥᱴᱨᱤᱭᱚ ᱢᱤᱞᱚᱱ ᱢᱮᱞᱟ ᱦᱚᱸᱵᱚ ᱢᱮᱛᱟᱜ ᱠᱟᱱᱟ, ᱟᱵᱚᱣᱟᱜ ᱦᱤᱥᱟᱹᱵ ᱛᱮᱫᱚ ᱱᱤᱱᱟᱹᱜ ᱦᱚᱸᱵᱚ ᱢᱮᱱᱟ, ᱠᱩᱸᱧᱰᱤ ᱢᱤᱨᱩ ᱪᱮᱛᱟᱱ ᱡᱟᱦᱟᱸ ᱞᱮᱠᱟ ᱱᱟᱦᱟᱪᱟᱨ ᱦᱩᱭᱱᱟ, ᱱᱚᱣᱟ ᱫᱤᱥᱚᱢ ᱦᱚᱲ ᱠᱚ ᱛᱟᱞᱟᱨᱮ ᱥᱟᱸᱫᱮᱥ ᱮᱢ ᱫᱚᱨᱠᱟᱨ ᱠᱟᱱᱟ ᱡᱮ ᱱᱩᱭ ᱠᱩᱸᱧᱰᱤ ᱢᱤᱨᱩ ᱪᱮᱫ ᱞᱮᱠᱟᱨᱮ ᱟᱵᱚ ᱡᱟᱥᱴᱤᱥ ᱵᱚ ᱮᱢᱟᱭᱟ, ᱮᱢ ᱚᱪᱚ ᱫᱟᱲᱮᱣᱟᱭᱟ, ᱟᱨ ᱟᱵᱚᱣᱟᱜ ᱥᱟᱶᱛᱟ ᱨᱮᱱ ᱦᱚᱲ ᱠᱚ ᱪᱮᱛᱟᱱ ᱨᱮ ᱟᱹᱰᱤ ᱡᱩᱜᱽ ᱡᱩᱜᱽ ᱠᱷᱚᱱᱟᱜ ᱢᱤᱫ ᱞᱮᱛᱟᱲ ᱜᱮ ᱨᱚᱰᱚᱡ ᱠᱚᱪᱞᱚᱱ ᱪᱟᱞᱟᱜ ᱠᱟᱱᱟ, ᱱᱚᱣᱟ ᱠᱷᱚᱱ ᱪᱮᱫ ᱞᱮᱠᱟ ᱨᱮᱵᱚ ᱵᱟᱧᱪᱟᱜᱼᱟ, ᱱᱚᱣᱟ ᱠᱚ ᱡᱩᱫᱤ ᱜᱟᱞᱚᱪ ᱦᱩᱭ ᱠᱚᱜᱼᱟ, ᱠᱩᱸᱧᱰᱤ ᱢᱤᱨᱩ ᱡᱟᱥᱴᱤᱥ ᱧᱟᱢ ᱞᱟᱹᱜᱤᱫ ᱟᱣᱟᱡᱽ ᱨᱟᱠᱟᱵ ᱠᱚᱜᱼᱟ, ᱮᱸᱰᱮᱠᱷᱟᱱ ᱯᱟᱞᱮᱧ ᱢᱮᱱ ᱠᱮᱭᱟ, ᱮᱸᱰᱮᱠᱷᱟᱱ ᱯᱟᱞᱮᱱ ᱟᱹᱰᱤᱜᱮ ᱵᱮᱥ ᱦᱩᱭ ᱠᱚᱜᱼᱟ᱾ ᱢᱮᱱᱠᱷᱟᱱ ᱱᱚᱝᱠᱟᱱᱟᱜ ᱠᱟᱹᱢᱤ ᱦᱚᱨᱟ ᱯᱟᱞᱮᱫ ᱵᱟᱭ ᱦᱩᱭ ᱠᱟᱱ ᱜᱮᱭᱟ, ᱚᱱᱟᱛᱮ ᱥᱳᱥᱟᱞ ᱢᱤᱰᱤᱭᱟ ᱨᱮ ᱵᱟᱭ ᱧᱮᱞ ᱟᱠᱟᱱᱟ᱾ ᱦᱮᱸ, ᱯᱟᱴᱟᱵᱤᱸᱫᱟᱹ ᱯᱚᱨᱚᱵᱽ ᱨᱮ ᱠᱤᱪᱷᱩ ᱜᱟᱱ ᱦᱚᱲ ᱟᱛᱮᱫ ᱠᱩᱸᱧᱰᱤ ᱢᱤᱨᱩ ᱡᱟᱥᱴᱤᱥ ᱧᱟᱢ ᱞᱟᱹᱜᱤᱫ ᱠᱚ ᱨᱮᱞᱤ ᱟᱠᱟᱫ ᱜᱮᱭᱟ, ᱢᱮᱱᱠᱷᱟᱱ ᱥᱟᱸᱜᱮ ᱟᱨ ᱥᱟᱸᱜᱮ ᱦᱚᱲ ᱫᱚ ᱨᱟᱹᱥᱠᱟᱹ ᱨᱚᱢᱚᱡᱽ ᱨᱮᱜᱮ ᱢᱮᱱᱟᱜ ᱠᱚᱣᱟ᱾ ᱛᱚ ᱛᱮᱦᱮᱧ ᱞᱟᱠᱷ ᱞᱟᱠᱷ ᱦᱚᱲ ᱡᱟᱣᱨᱟ ᱠᱟᱛᱮᱫ ᱟᱵᱚᱣᱟᱜ ᱞᱟᱵᱷ ᱫᱚ ᱪᱮᱫ? ᱟᱵᱚ ᱫᱚ ᱨᱟᱹᱥᱠᱟᱹ ᱨᱚᱢᱚᱡᱽ ᱜᱮ, ᱦᱟᱺᱰᱤ ᱯᱟᱹᱣᱨᱟᱹ ᱡᱤᱞ ᱪᱟᱠᱷᱱᱟ ᱡᱚᱢ ᱜᱮ, ᱡᱚᱢ ᱧᱩ ᱜᱮ ᱟᱵᱚᱣᱟᱜ, ᱥᱮᱛᱟ ᱥᱩᱠᱨᱤ ᱞᱮᱠᱟ ᱛᱟᱦᱮᱱ ᱜᱮ ᱟᱵᱚᱣᱟᱜ᱾ ᱪᱮᱫ ᱵᱚ ᱢᱮᱱᱟ ᱜᱟᱛᱮ ᱠᱚ? ᱟᱹᱰᱤ ᱫᱩᱠ, ᱟᱹᱰᱤ ᱢᱩᱦᱤᱢ ᱱᱚᱝᱠᱟᱱᱟᱜ ᱚᱠᱛᱚ ᱨᱮ ᱟᱵᱚᱣᱟᱜ ᱨᱟᱹᱥᱠᱟᱹ ᱨᱚᱢᱚᱡᱽ᱾ ᱛᱚ ᱵᱤᱨᱵᱟᱦᱟ ᱦᱟᱸᱥᱫᱟᱜ ᱱᱚᱣᱟᱭ ᱞᱟᱹᱭ ᱠᱟᱜᱼᱟ ᱡᱮ ᱡᱟᱦᱟᱸ ᱛᱤᱱᱟᱹᱜ ᱢᱟᱹᱡᱷᱤ ᱯᱟᱨᱜᱟᱱᱟᱢ ᱢᱮᱱ, ᱥᱩᱥᱟᱹᱨᱤᱭᱟᱹᱢ ᱢᱮᱱ, ᱵᱩᱫᱽᱫᱷᱤᱡᱤᱵᱤᱢ ᱢᱮᱱ, ᱵᱟᱨ ᱵᱟᱨ ᱟᱞᱮ ᱞᱮᱠᱟᱱ MLA, MP ᱠᱚ ᱨᱚᱲ ᱞᱮᱭᱟ, ᱫᱩᱥᱟᱹᱣ ᱞᱮᱭᱟ ᱡᱮ ᱱᱚᱣᱟ ᱵᱟᱠᱚ ᱨᱚᱲᱮᱫᱼᱟ, ᱱᱚᱣᱟ ᱵᱟᱠᱚ ᱠᱟᱹᱢᱤᱭᱮᱫᱼᱟ, ᱦᱟᱱᱟ ᱵᱟᱠᱚ ᱨᱚᱲᱮᱫᱼᱟ᱾ ᱛᱚ ᱛᱤᱦᱤᱧ ᱡᱟᱦᱟᱸ ᱠᱟᱛᱷᱟ ᱚᱸᱰᱮᱭ ᱞᱟᱹᱭ ᱠᱮᱜᱼᱟ, ᱡᱟᱦᱟᱸ ᱛᱤᱱᱨᱮ 90 ᱨᱮ ᱳᱭᱮᱥᱴ ᱵᱮᱝᱜᱚᱞ CM ᱥᱟᱞᱟᱜ ᱠᱚ ᱧᱟᱯᱟᱢ ᱞᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱦᱚᱲ, ᱟᱨᱦᱚᱸ ᱟᱫᱟᱨ ᱥᱚᱝᱜᱚᱴᱷᱚᱱ ᱠᱚ, ᱥᱩᱥᱟᱹᱨᱤᱭᱟᱹ ᱵᱩᱫᱽᱫᱷᱤᱡᱤᱵᱤ ᱠᱚ, ᱢᱮᱱᱠᱷᱟᱱ ᱩᱱ ᱚᱠᱛᱚ ᱨᱮᱦᱚᱸ ᱟᱵᱚ ᱵᱚ ᱧᱮᱞᱮᱜᱼᱟ, ᱡᱟᱦᱟᱸ ᱫᱚ 35ᱴᱤ ᱯᱮᱨᱟ ᱴᱤᱪᱟᱨ ᱥᱟᱱᱛᱟᱞᱤ ᱞᱟᱹᱜᱤᱫ ᱪᱤᱯ ᱢᱤᱱᱤᱥᱴᱟᱨ ᱮ ᱞᱟᱹᱭ ᱠᱮᱜᱼᱟᱭ, ᱚᱱᱟ ᱛᱮᱜᱮ ᱟᱵᱚᱨᱮᱱ ᱥᱩᱥᱟᱹᱨᱤᱭᱟᱹ ᱯᱟᱨᱜᱟᱱᱟ ᱠᱚᱠᱚ ᱰᱷᱟᱠ ᱞᱮᱠᱟ ᱠᱚ ᱯᱷᱩᱞᱟᱹᱣ ᱮᱱᱟ᱾ ᱡᱮ ᱜᱟᱱ ᱟᱠᱟᱣᱟᱜᱼᱟ ᱵᱚᱱ᱾ ᱢᱮᱱᱠᱷᱟᱱ ᱪᱤᱯ ᱢᱤᱱᱤᱥᱴᱟᱨ ᱥᱟᱞᱟᱜ ᱫᱩᱲᱩᱵ ᱯᱟᱱᱛᱮ ᱠᱟᱛᱮ ᱫᱩᱲᱩᱵ ᱮᱱᱟ ᱠᱚ, ᱮᱱᱛᱮ ᱨᱮᱦᱚᱸ ᱯᱷᱮᱠ ᱮᱥᱴᱤ ᱨᱮᱱᱟᱜ ᱠᱟᱛᱷᱟ, ᱟᱹᱫᱤᱵᱟᱹᱥᱤ ᱛᱤᱨᱞᱟᱹ ᱪᱮᱛᱟᱱ ᱨᱮ ᱱᱟᱦᱟᱪᱟᱨ, ᱟᱹᱫᱤᱵᱟᱹᱥᱤᱭᱟᱜ ᱚᱛ ᱦᱟᱥᱟ ᱨᱮᱡᱚᱜ, ᱟᱵᱚᱣᱟᱜ ᱫᱷᱚᱨᱚᱢ ᱢᱟᱱᱚᱛ, ᱟᱵᱚᱣᱟᱜ ᱥᱟᱱᱛᱟᱞᱤ ᱯᱟᱹᱨᱥᱤ ᱛᱮ ᱚᱞ ᱯᱟᱲᱦᱟᱣ ᱥᱮ ᱥᱟᱱᱛᱟᱞᱤ ᱥᱤᱠᱠᱷᱟ ᱵᱳᱨᱰ ᱜᱚᱴᱷᱚᱱ ᱨᱮᱱᱟᱜ ᱫᱟᱹᱵᱤ, ᱮᱢᱟᱱ ᱛᱮᱱᱟᱜ ᱡᱮ ᱟᱹᱫᱤᱵᱟᱹᱥᱤᱭᱟᱜ ᱨᱮᱸᱜᱮᱡ ᱠᱟᱱᱟ, ᱱᱚᱣᱟ ᱤᱫᱤ ᱠᱟᱛᱮ ᱪᱤᱯ ᱢᱤᱱᱤᱥᱴᱟᱨ ᱵᱟᱝ ᱠᱚ ᱢᱮᱱ ᱫᱟᱲᱮ ᱟᱠᱟᱫᱮᱭᱟ᱾ ᱱᱚᱣᱟ ᱵᱤᱨᱵᱟᱦᱟ ᱦᱟᱸᱥᱫᱟᱜ ᱞᱟᱹᱭ ᱠᱮᱫ᱾ ᱛᱚ ᱱᱚᱣᱟ ᱜᱮ ᱟᱥᱞᱤ ᱥᱟᱹᱨᱤᱭᱟᱜ ᱠᱟᱱᱟ᱾ ᱛᱤᱦᱤᱧ ᱟᱵᱚᱨᱮᱱ ᱡᱟᱦᱟᱸ ᱛᱤᱱᱟᱹᱜ ᱢᱟᱹᱡᱷᱤ ᱯᱟᱨᱜᱟᱱᱟ, ᱥᱩᱥᱟᱹᱨᱤᱭᱟᱹ, ᱵᱩᱫᱽᱫᱷᱤᱡᱤᱵᱤ ᱠᱚ ᱢᱮᱱᱟᱜ ᱠᱚᱣᱟ, ᱱᱩᱠᱩ ᱦᱚᱸ ᱯᱟᱞᱮᱱ ᱨᱟᱡᱽᱱᱤᱛᱤ ᱨᱮᱱ ᱜᱳᱞᱟᱢᱤ ᱠᱟᱱᱟ ᱠᱚ᱾ ᱡᱟᱦᱟᱸ ᱨᱮᱫᱚ ᱵᱤᱨᱵᱟᱦᱟ ᱦᱟᱸᱥᱫᱟᱜ ᱞᱟᱹᱭ ᱠᱟᱜᱼᱟ, ᱡᱟᱦᱟᱸ ᱥᱚᱝᱜᱚᱴᱷᱚᱱ ᱜᱮᱵᱚᱱ ᱠᱟᱹᱢᱤᱭᱮᱫ, ᱢᱮᱱᱠᱷᱟᱱ ᱡᱚᱛᱚ ᱦᱚᱲ ᱜᱮ ᱟᱵᱚ ᱡᱟᱦᱟᱸᱭ ᱵᱟᱝ ᱡᱟᱦᱟᱸᱭ ᱨᱟᱡᱽᱱᱤᱛᱤᱠ ᱨᱮ ᱢᱮᱱᱟᱜ ᱵᱚᱱᱟ, ᱥᱟᱯᱳᱨᱴᱟᱜ ᱠᱟᱱᱟ ᱵᱚ᱾ ᱛᱚ ᱵᱤᱨᱵᱟᱦᱟ ᱦᱟᱸᱥᱫᱟ ᱱᱚᱜᱼᱚᱭ ᱡᱮ ᱢᱤᱫᱴᱟᱝ ᱥᱟᱹᱨᱤ ᱠᱟᱛᱷᱟᱭ ᱞᱟᱹᱭᱮᱜᱼᱟ, ᱵᱮᱥ ᱠᱟᱛᱷᱟᱭ ᱞᱟᱹᱭ ᱞᱮᱜᱼᱟ, ᱱᱚᱣᱟ ᱞᱟᱹᱜᱤᱫ ᱟᱵᱚ ᱯᱟᱥᱴᱟ ᱥᱮᱫ ᱠᱷᱚᱱᱟᱜ ᱟᱹᱰᱤ ᱥᱟᱨᱦᱟᱣ ᱛᱟᱦᱮᱸ ᱠᱟᱱᱟ᱾ ᱟᱵᱚ ᱯᱟᱥᱴᱟ ᱥᱮᱫ ᱠᱷᱚᱱᱟᱜ ᱟᱹᱰᱤ ᱥᱟᱨᱦᱟᱣ ᱛᱟᱦᱮᱱ ᱠᱟᱱᱟ ᱵᱤᱨᱵᱟᱦᱟ ᱦᱟᱸᱥᱫᱟ᱾ ᱛᱚ ᱱᱚᱣᱟᱛᱮ ᱪᱮᱫ ᱟᱵᱚ ᱵᱚ ᱵᱩᱡᱷᱟᱹᱣ ᱫᱟᱲᱮᱭᱟᱜ ᱠᱟᱱᱟ ᱡᱮ ᱡᱚᱠᱷᱚᱱ ᱵᱤᱨᱵᱟᱦᱟ ᱦᱟᱸᱥᱫᱟ ᱥᱟᱞᱟᱜ ᱛᱮ ᱱᱩᱠᱩ ᱢᱟᱹᱡᱷᱤ ᱯᱟᱨᱜᱟᱱᱟ ᱢᱚᱦᱚᱞ, ᱨᱟᱭᱴᱟᱨᱥ ᱮᱥᱳᱥᱤᱭᱮᱥᱚᱱ, ᱟᱨᱦᱚᱸ ᱡᱩᱣᱟᱹᱱ ᱢᱚᱦᱚᱞ, ᱪᱤᱞᱤ ᱠᱚᱪᱚ ᱥᱚᱝᱜᱚᱴᱷᱚᱱ ᱠᱚ ᱡᱚᱠᱷᱚᱱ ᱢᱤᱫ ᱛᱮᱠᱚ ᱛᱟᱦᱮᱸ ᱠᱟᱱᱟ, ᱩᱱᱠᱩ ᱫᱚ ᱯᱟᱞᱮᱱ ᱥᱩᱭ ᱥᱩᱛᱟᱹᱢ ᱞᱮᱠᱟ ᱠᱚ ᱛᱟᱦᱮᱸ ᱠᱟᱱᱟ᱾ ᱪᱮᱫᱟᱜ ᱥᱮ ᱥᱟᱱᱟᱢ ᱦᱚᱲ ᱜᱮ ᱠᱚ ᱨᱟᱡᱽᱱᱤᱛᱤᱭᱮᱫ ᱛᱟᱦᱮᱱᱟ ᱟᱨ ᱥᱚᱢᱟᱡᱽ ᱥᱩᱥᱟᱹᱨᱤᱭᱟᱹ ᱞᱮᱠᱟᱛᱮ ᱫᱤᱥᱚᱢ ᱦᱚᱲ ᱛᱟᱞᱟᱨᱮ ᱱᱤᱭᱟᱹ ᱠᱟᱛᱷᱟ ᱠᱚ ᱞᱟᱹᱭᱮᱫ ᱛᱟᱦᱮᱱᱟ ᱡᱮ ᱟᱵᱚ ᱫᱚ ᱱᱚᱱ ᱯᱚᱞᱤᱴᱤᱠᱮᱞ, ᱥᱚᱢᱟᱡᱽ ᱨᱮᱫᱚ ᱵᱟᱵᱚ ᱨᱟᱡᱽᱱᱤᱛᱤᱭᱟ, ᱱᱚᱣᱟ ᱠᱟᱱᱟ᱾ ᱟᱨ ᱛᱤᱦᱤᱧ ᱚᱱᱟ ᱥᱟᱥᱚᱠ ᱫᱚᱞ ᱨᱮᱱ ᱜᱮ ᱯᱟᱞᱮᱱ ᱟᱠᱚ ᱦᱚᱸ ᱪᱟᱢᱪᱟ ᱵᱮᱞᱪᱟ ᱞᱮᱠᱟ ᱠᱚ ᱠᱟᱹᱢᱤ ᱠᱟᱱ, ᱚᱱᱟᱛᱮ ᱛᱤᱦᱤᱧ ᱪᱤᱯ ᱢᱤᱱᱤᱥᱴᱟᱨ ᱥᱟᱞᱟᱜ ᱫᱩᱲᱩᱵ ᱯᱟᱱᱛᱮ ᱠᱟᱛᱮ, ᱢᱮᱱᱫᱚ ᱟᱠᱚᱭ ᱰᱟᱠᱨᱟᱣ ᱞᱮᱫ ᱠᱚᱣᱟ, ᱚᱱᱟ ᱨᱮᱦᱚᱸ ᱟᱵᱚᱣᱟᱜ ᱚᱫᱷᱤᱠᱟᱨ ᱤᱫᱤ ᱠᱟᱛᱮ ᱵᱟᱠᱚ ᱫᱟᱹᱵᱤ ᱫᱟᱲᱮ ᱟᱠᱟᱫᱮᱭᱟ᱾ ᱟᱨ ᱱᱤᱛᱚᱜ ᱠᱩᱸᱧᱰᱤ ᱢᱤᱨᱩ ᱡᱟᱥᱴᱤᱥ ᱧᱟᱢ ᱞᱟᱹᱜᱤᱫ ᱦᱚᱸ ᱱᱚᱰᱮᱱᱤᱡ ᱥᱚᱨᱠᱟᱨ ᱵᱟᱝ ᱠᱚ ᱨᱚᱲ ᱫᱟᱲᱮᱭᱟᱭ ᱠᱟᱱᱟ᱾ ᱡᱟᱦᱟᱸᱭ ᱫᱚ ᱱᱩᱭ ᱥᱚᱨᱠᱟᱨ ᱞᱚᱠᱠᱷᱤ ᱞᱟᱹᱜᱤᱫ ᱞᱚᱠᱠᱷᱤ ᱵᱷᱟᱱᱰᱟᱨ ᱮᱢᱟ ᱠᱚ ᱠᱟᱱᱟᱭ, ᱢᱮᱱᱠᱷᱟᱱ ᱞᱚᱠᱠᱷᱤᱭᱟᱜ ᱢᱟᱱ ᱤᱡᱽᱡᱚᱛ ᱥᱚᱱᱢᱟᱱ ᱫᱚ ᱥᱩᱨᱚᱠᱠᱷᱟ ᱵᱟᱭ ᱮᱢ ᱫᱟᱲᱮᱭᱟᱜ ᱠᱟᱱᱟ᱾ ᱛᱚ ᱚᱱᱟᱛᱮ ᱯᱩᱥᱴᱟᱹᱜ ᱠᱟᱱ ᱜᱮᱭᱟ ᱯᱟᱞᱮᱱ, ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ ᱨᱩᱯ ᱨᱮ ᱢᱮᱱᱟᱜ ᱠᱚᱣᱟ, ᱡᱟᱦᱟᱸᱭ ᱠᱚᱫᱚ ᱠᱚ ᱞᱟᱹᱭᱮᱫ ᱱᱚᱱ ᱯᱚᱞᱤᱴᱤᱠᱮᱞ, ᱩᱱᱠᱩ ᱡᱚᱛᱚ ᱜᱮ ᱯᱚᱞᱤᱴᱤᱠᱮᱞ ᱟᱱᱰᱟᱨᱴᱮᱠᱤᱝ ᱦᱚᱲ ᱠᱟᱱᱟ ᱠᱚ, ᱨᱟᱡᱽᱱᱳᱭᱛᱤᱠ ᱨᱮᱱ ᱪᱟᱢᱪᱟᱜᱤᱨᱤ ᱦᱚᱲ ᱠᱟᱱᱟ ᱠᱚ᱾ ᱱᱚᱣᱟᱛᱮ ᱯᱩᱨᱟᱹ ᱥᱯᱚᱥᱴᱚᱜ ᱠᱟᱱᱟ ᱵᱤᱨᱵᱟᱦᱟ ᱦᱟᱸᱥᱫᱟ ᱠᱟᱛᱷᱟ ᱛᱟᱞᱟᱛᱮ᱾ ᱛᱚ ᱫᱤᱥᱚᱢ ᱦᱚᱲ ᱱᱚᱣᱟ ᱵᱚ ᱵᱟᱰᱟᱭ ᱢᱟ, ᱱᱚᱣᱟ ᱵᱚ ᱵᱤᱪᱟᱹᱨᱚᱜ ᱢᱟ, ᱡᱮ ᱡᱟᱦᱟᱸᱭ ᱠᱚᱫᱚ ᱱᱤᱛᱚᱜ ᱱᱚᱱ ᱯᱚᱞᱤᱴᱤᱠᱮᱞ ᱠᱚ ᱞᱟᱹᱭᱮᱜᱼᱟ, ᱩᱱᱠᱩ ᱫᱚ ᱱᱩᱭ ᱥᱟᱥᱚᱠ ᱫᱚᱞ ᱨᱮᱱ ᱱᱟ ᱦᱳᱭ ᱵᱤᱨᱳᱫᱷᱤ ᱫᱚᱞ ᱨᱮᱱ ᱩᱱᱠᱩ ᱫᱟᱞᱟᱞ ᱠᱟᱱᱟ ᱠᱚ᱾ ᱱᱩᱠᱩ ᱟᱵᱚ ᱧᱮᱞ ᱴᱷᱟᱹᱣᱠᱟᱹ ᱫᱚᱨᱠᱟᱨ ᱠᱟᱱᱟ᱾ ᱤᱱᱟᱹ ᱛᱟᱭᱚᱢ ᱵᱚ ᱢᱮᱱᱟ ᱡᱮ ᱡᱟᱦᱟᱸ ᱵᱤᱨᱵᱟᱦᱟ ᱦᱟᱸᱥᱫᱟ ᱮ ᱞᱟᱹᱭ ᱠᱮᱜᱼᱟ ᱡᱮ ᱱᱚᱰᱮ ᱥᱟᱱᱛᱟᱞᱤ ᱛᱮ ᱚᱞ ᱯᱟᱲᱦᱟᱣ ᱞᱟᱹᱜᱤᱫ ᱡᱟᱦᱟᱸ ᱫᱚ ᱮᱴᱟᱜ ᱮᱴᱟᱜ ᱥᱟᱵᱡᱮᱠᱴ ᱠᱚ, ᱵᱟᱝᱞᱟ, ᱤᱝᱞᱤᱥ ᱠᱚ ᱚᱱᱩᱵᱟᱫ ᱞᱟᱹᱜᱤᱫ ᱥᱟᱱᱛᱟᱞᱤ ᱛᱮ ᱥᱚᱨᱠᱟᱨ ᱟᱵᱚ ᱵᱟᱵᱚ ᱜᱚᱲᱚᱣᱟᱭ ᱠᱟᱱᱟ᱾ ᱚᱱᱟᱛᱮ ᱡᱟᱦᱟᱸ ᱛᱤᱱᱟᱹᱜ ᱥᱟᱱᱛᱟᱞᱤ ᱛᱮ ᱚᱞ ᱯᱟᱲᱦᱟᱜ ᱥᱠᱩᱞ ᱪᱟᱹᱞᱩᱜ ᱫᱚᱨᱠᱟᱨ ᱠᱟᱱᱟ, ᱚᱱᱟ ᱵᱟᱭ ᱪᱟᱹᱞᱩ ᱫᱟᱲᱮᱭᱟᱜ ᱠᱟᱱᱟ᱾ ᱠᱟᱨᱚᱱ ᱛᱮᱦᱮᱧ ᱥᱚᱨᱠᱟᱨ ᱟᱵᱚ ᱵᱟᱵᱚ ᱜᱚᱲᱚᱣᱟᱭ ᱠᱟᱱᱟ᱾ ᱛᱚ ᱱᱚᱣᱟ ᱟᱵᱚ ᱵᱚ ᱢᱮᱱᱟ ᱡᱮ ᱛᱮᱦᱮᱧ ᱱᱩᱭ ᱥᱚᱨᱠᱟᱨ ᱡᱩᱫᱤ ᱡᱟᱦᱟᱸᱭ ᱚᱱᱩᱵᱟᱫ ᱞᱟᱹᱜᱤᱫ ᱮ ᱮᱢᱟ ᱠᱚ ᱠᱟᱱᱟ, ᱥᱮ ᱵᱤᱨᱵᱟᱦᱟ ᱦᱟᱸᱥᱫᱟ ᱟᱡ ᱦᱚᱸᱭ ᱞᱟᱹᱭᱮᱜᱼᱟ, ᱤᱧ ᱦᱚᱦᱚ ᱠᱟᱛᱮᱫ ᱱᱟᱱᱟ ᱟᱭᱢᱟ ᱥᱚᱝᱜᱚᱴᱷᱚᱱ ᱨᱮᱱ ᱰᱟᱠᱨᱟᱣ ᱠᱟᱛᱮᱫ ᱢᱮᱱ ᱟᱠᱟᱫ ᱠᱚᱣᱟᱹᱧ, ᱢᱮᱱᱠᱷᱟᱱ ᱵᱟᱠᱚ ᱠᱟᱹᱢᱤ ᱟᱠᱟᱫᱟ᱾ ᱛᱟᱭᱚᱢ ᱫᱟᱨᱟᱢ ᱯᱷᱳᱱ ᱦᱚᱸᱠᱚ ᱵᱚᱱᱫᱚ ᱟᱠᱟᱫᱟ᱾ ᱛᱚ ᱯᱟᱞᱮᱱ ᱱᱚᱰᱮ ᱵᱟᱭ ᱥᱯᱚᱥᱴᱚᱜ ᱠᱟᱱᱟ ᱡᱮ ᱩᱱᱠᱩ ᱫᱚ ᱚᱱᱟ ᱚᱱᱩᱵᱟᱫ ᱞᱟᱹᱜᱤᱫ ᱠᱟᱹᱣᱰᱤ ᱠᱚ ᱧᱟᱢᱮᱫ ᱛᱟᱦᱮᱱᱟ ᱥᱮ ᱵᱟᱝ ᱜᱮ᱾ ᱡᱩᱫᱤ ᱠᱚ ᱧᱟᱢᱮᱫ ᱛᱟᱦᱮᱱᱟ, ᱮᱸᱰᱮᱠᱷᱟᱱ ᱯᱟᱞᱮᱱ ᱱᱤᱥᱪᱚᱭ ᱠᱚ ᱠᱟᱹᱢᱤ ᱜᱮᱭᱟ᱾ ᱡᱟᱦᱟᱸ ᱞᱮᱠᱟ ᱡᱟᱦᱟᱸᱭ ᱴᱤᱪᱟᱨ ᱮ ᱱᱤᱭᱳᱜᱚᱜᱼᱟᱭ, ᱩᱱᱤ ᱢᱟᱭ ᱥᱠᱩᱞ ᱢᱟ ᱪᱟᱞᱟᱜ ᱜᱮ ᱦᱩᱭ ᱟᱭ ᱛᱟᱭᱟ, ᱟᱨ ᱜᱤᱫᱽᱨᱟᱹ ᱢᱟ ᱯᱟᱲᱦᱟᱣ ᱜᱮ ᱦᱩᱭᱩᱜ ᱛᱟᱭᱟ, ᱵᱟᱝᱠᱷᱟᱱ ᱩᱱᱤ ᱵᱮᱛᱚᱱᱮ ᱧᱟᱢᱟᱭ ᱪᱤᱠᱟᱹᱛᱮ? ᱛᱚ ᱛᱮᱦᱮᱧ ᱥᱟᱱᱛᱟᱞᱤ ᱛᱮ ᱚᱱᱩᱵᱟᱫ ᱞᱟᱹᱜᱤᱫ ᱡᱟᱦᱟᱸᱭ ᱠᱚ ᱠᱟᱹᱢᱤ ᱦᱚᱨᱟ ᱠᱚᱯᱮ ᱮᱢ ᱟᱠᱟᱫ ᱠᱚᱣᱟ, ᱩᱱᱠᱩ ᱡᱩᱫᱤ ᱴᱷᱤᱠ ᱴᱷᱟᱠ ᱚᱱᱟ ᱨᱮᱱᱟᱜ ᱥᱮᱞᱟᱨᱤ ᱠᱚ ᱧᱟᱢᱟ, ᱮᱸᱰᱮᱠᱷᱟᱱ ᱫᱚ ᱯᱟᱞᱮᱱ ᱵᱟᱝ ᱠᱚ ᱠᱟᱹᱢᱤᱭᱟ, ᱱᱚᱣᱟ ᱢᱟ ᱛᱚ ᱵᱟᱭ ᱦᱩᱭ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱟᱵᱚ ᱥᱚᱨᱠᱟᱨ ᱯᱟᱥᱴᱟ ᱥᱮᱫ ᱠᱷᱚᱱᱟᱜ ᱡᱟᱦᱟᱸ ᱠᱟᱛᱷᱟᱭ ᱞᱟᱹᱭ ᱠᱟᱜᱼᱟ, ᱱᱚᱣᱟ ᱫᱚ ᱯᱟᱞᱮᱱ ᱟᱹᱰᱤ ᱮᱲᱮ ᱮᱯᱲᱮ ᱠᱟᱹᱢᱤ ᱜᱮ ᱪᱟᱞᱟᱜ ᱠᱟᱱᱟ᱾ ᱪᱮᱫᱟᱜ ᱥᱮ ᱛᱮᱦᱮᱧ ᱡᱩᱫᱤ ᱱᱩᱭ ᱥᱚᱨᱠᱟᱨᱟᱜ ᱡᱩᱫᱤ ᱤᱪᱪᱷᱟᱹ ᱛᱟᱦᱮᱸ ᱠᱚᱜᱼᱟ ᱥᱟᱱᱛᱟᱞᱤ ᱥᱤᱠᱠᱷᱟ ᱞᱟᱦᱟᱜ ᱢᱟ ᱥᱮ ᱦᱟᱨᱟ ᱵᱩᱨᱩᱜ ᱢᱟ, ᱮᱸᱰᱮᱠᱷᱟᱱ ᱱᱚᱣᱟ ᱥᱴᱮᱴ ᱨᱮ ᱫᱤᱛᱤᱭᱚ ᱨᱟᱡᱽᱵᱷᱟᱥᱟ ᱨᱮᱱᱟᱜ ᱢᱟᱱᱚᱛ ᱦᱚᱸᱭ ᱮᱢᱟᱜ ᱠᱮᱭᱟ, ᱥᱟᱱᱛᱟᱞᱤ ᱥᱤᱠᱠᱷᱟ ᱵᱳᱨᱰ ᱦᱚᱸᱭ ᱵᱮᱱᱟᱣ ᱠᱮᱭᱟ᱾ ᱛᱚᱵᱮ ᱛᱚ ᱚᱱᱟ ᱨᱮᱱᱟᱜ ᱵᱟᱡᱮᱴ ᱯᱟᱥᱚᱜᱼᱟ᱾ ᱛᱚ ᱛᱮᱦᱮᱧ ᱥᱟᱱᱛᱟᱞᱤ ᱥᱤᱠᱠᱷᱟ ᱵᱳᱨᱰ ᱵᱟᱹᱱᱩᱜ ᱠᱟᱨᱚᱱ ᱛᱮ ᱥᱟᱱᱛᱟᱞᱤ ᱢᱤᱰᱤᱭᱟᱢ ᱛᱮ ᱥᱠᱩᱞ ᱠᱚᱞᱮᱡᱽ ᱪᱟᱞᱟᱜ ᱵᱟᱵᱚᱫ ᱛᱮ ᱚᱱᱟ ᱨᱮᱱᱟᱜ ᱵᱟᱡᱮᱴ ᱦᱚᱸ ᱵᱟᱭ ᱯᱟᱥᱚᱜ ᱠᱟᱱᱟ᱾ ᱛᱚ ᱛᱮᱦᱮᱧ ᱯᱟᱞᱮᱱ ᱱᱩᱭ ᱟᱵᱚᱨᱮᱱ ᱮᱢᱮᱞᱮ ᱵᱤᱨ ᱵᱟᱦᱟ ᱦᱟᱸᱥᱫᱟ ᱱᱩᱭ ᱵᱚᱨᱛᱚᱢᱟᱱ ᱥᱟᱥᱚᱠ ᱫᱚᱞ, ᱵᱚᱨᱛᱚᱢᱟᱱ ᱥᱚᱨᱠᱟᱨ ᱫᱟᱞᱚᱵ ᱮᱫ ᱞᱟᱹᱜᱤᱫ, ᱪᱩᱠᱩᱭᱮ ᱜᱮᱫ ᱞᱟᱹᱜᱤᱫ ᱯᱟᱞᱮᱱ ᱱᱚᱝᱠᱟᱱᱟᱜ ᱵᱟᱨᱛᱟᱭ ᱮᱢ ᱠᱮᱜᱼᱟ᱾ ᱛᱚ ᱱᱚᱣᱟ ᱫᱚ ᱯᱟᱞᱮᱱ ᱯᱩᱨᱟᱹ ᱟᱵᱚ ᱥᱮᱫ ᱠᱷᱚᱱᱟᱜ ᱫᱚᱵᱚ ᱢᱮᱱᱟ ᱱᱚᱣᱟ ᱫᱚ ᱮᱲᱮ ᱠᱟᱛᱷᱟ ᱠᱟᱱᱟ᱾ ᱡᱩᱫᱤ ᱡᱟᱦᱟᱸᱭ ᱵᱮᱛᱚᱱ ᱫᱤᱭᱮᱢ ᱠᱟᱹᱢᱤ ᱦᱚᱪᱚᱭᱮᱭᱟ, ᱩᱱᱤ ᱵᱮᱛᱚᱱ ᱧᱟᱢ ᱞᱟᱹᱜᱤᱫ ᱵᱷᱟᱹᱭ ᱪᱮᱫᱟᱜ ᱵᱟᱭ ᱠᱟᱹᱢᱤᱭᱟ? ᱱᱚᱣᱟ ᱦᱚᱸᱛᱚ ᱠᱩᱠᱞᱤ ᱠᱟᱱᱟ, ᱱᱚᱣᱟ ᱦᱚᱸᱛᱚ ᱵᱤᱪᱟᱹᱨᱚᱜ ᱫᱚᱨᱠᱟᱨ ᱠᱟᱱᱟ᱾ ᱛᱚ ᱢᱩᱪᱟᱹᱫ ᱨᱤᱧ ᱢᱮᱱᱟ, ᱡᱟᱦᱟᱸ ᱵᱤᱨ ᱵᱟᱦᱟ ᱦᱟᱸᱥᱫᱟ ᱞᱟᱹᱭ ᱠᱮᱜᱼᱟ, ᱛᱮᱦᱮᱧ ᱢᱟ ᱟᱵᱚ ᱡᱟᱦᱟᱸ ᱨᱮᱜᱮ ᱵᱚ ᱪᱟᱞᱟᱜ, ᱦᱟᱹᱱᱤ ᱯᱟᱹᱴᱤ ᱱᱟᱹᱭ ᱯᱟᱹᱴᱤ ᱵᱚ ᱧᱮᱞ ᱞᱮᱠᱷᱟᱡ ᱟᱵᱚ ᱵᱟᱵᱚ ᱢᱤᱫ ᱫᱟᱲᱮᱭᱟᱜᱼᱟ᱾ ᱢᱮᱱᱠᱷᱟᱱ ᱡᱟᱦᱟᱸᱭ ᱥᱚᱢᱟᱡᱽ ᱮ ᱠᱟᱹᱢᱤᱭᱮᱫᱼᱟ, ᱩᱱᱤ ᱫᱚ ᱥᱚᱢᱟᱡᱽ ᱨᱮᱜᱮᱭ ᱛᱟᱦᱮᱱ ᱢᱟ᱾ ᱡᱟᱦᱟᱸᱭ ᱨᱟᱡᱽᱱᱤᱛᱤᱭᱮᱫᱼᱟᱭ, ᱩᱱᱤ ᱫᱚᱭ ᱨᱟᱡᱽᱱᱤᱛᱤᱭ ᱢᱟ᱾ ᱛᱚ ᱱᱚᱣᱟ ᱦᱚᱸ ᱢᱤᱫ ᱞᱮᱠᱟ ᱫᱚ ᱵᱮᱥ ᱜᱮᱭᱟ, ᱢᱮᱱᱠᱷᱟᱱ ᱡᱟᱦᱟᱸᱭ ᱥᱚᱢᱟᱡᱽ ᱞᱟᱹᱜᱤᱫ ᱮ ᱠᱟᱹᱢᱤ ᱠᱟᱱᱟ, ᱩᱱᱤ ᱢᱟ ᱥᱚᱢᱟᱡᱽ ᱞᱟᱹᱜᱤᱫ ᱜᱮ ᱠᱟᱹᱢᱤᱭᱟᱭ᱾ ᱩᱱᱤ ᱡᱩᱫᱤ ᱵᱟᱭ ᱨᱟᱡᱽᱱᱤᱛᱤᱭᱟ ᱟᱨ ᱟᱯᱮ ᱞᱮᱠᱟᱱ ᱠᱚ ᱨᱟᱡᱽᱱᱤᱛᱤ, ᱢᱮᱱᱫᱚ ᱮᱢᱮᱞᱮ ᱮᱢᱯᱤ ᱯᱮ ᱵᱮᱱᱟᱜᱼᱟ, ᱡᱤᱛᱠᱟᱹᱨ ᱯᱮᱭᱟᱞᱮ, ᱟᱨ ᱟᱯᱮ ᱠᱚᱸᱫᱟ ᱠᱩᱸᱫᱤ ᱜᱮᱯᱮ ᱛᱟᱦᱮᱱᱟ, ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱞᱟᱦᱟᱱᱛᱤ ᱞᱟᱹᱜᱤᱫ, ᱥᱚᱢᱟᱡᱽ ᱨᱮᱱ ᱦᱚᱲ ᱱᱮᱭᱟᱭ ᱮᱢᱟ ᱠᱚ ᱞᱟᱹᱜᱤᱫ ᱵᱟᱯᱮ ᱨᱚᱲᱟ, ᱵᱟᱯᱮ ᱜᱚᱲᱚᱜᱼᱟ, ᱮᱸᱰᱮᱠᱷᱟᱱ ᱫᱚ ᱵᱷᱟᱹᱭ, ᱟᱵᱚ ᱥᱚᱢᱟᱡᱽ ᱫᱚ ᱵᱟᱭ ᱞᱟᱦᱟ ᱫᱟᱲᱮᱭᱟᱜᱼᱟ, ᱥᱚᱢᱟᱡᱽ ᱫᱚ ᱵᱟᱭ ᱵᱟᱧᱪᱟᱣ ᱫᱟᱲᱮᱭᱟᱜᱼᱟ᱾ ᱛᱚ ᱚᱱᱟ ᱢᱮᱱᱛᱮ ᱱᱚᱣᱟ ᱵᱚ ᱢᱮᱱᱟ ᱡᱮ ᱡᱟᱦᱟᱸᱭ ᱥᱚᱢᱟᱡᱽ ᱪᱮ ᱠᱟᱹᱢᱤᱭᱮᱫᱟᱭ, ᱥᱚᱢᱟᱡᱽ ᱜᱮᱭ ᱠᱟᱹᱢᱤ ᱢᱟ, ᱩᱱᱤ ᱫᱚ ᱟᱞᱚᱭ ᱨᱟᱡᱽᱱᱤᱛᱤ ᱢᱟ᱾ ᱱᱚᱝᱠᱟ ᱫᱚ ᱯᱟᱞᱮᱱ ᱟᱵᱚ ᱥᱚᱢᱟᱡᱽ ᱵᱟᱧᱪᱟᱣ ᱞᱟᱹᱜᱤᱫ ᱫᱚ ᱵᱤᱞᱠᱩᱞ ᱥᱟᱹᱦᱤ ᱵᱟᱭ ᱦᱩᱭᱩᱜ ᱠᱟᱱᱟ᱾ ᱪᱮᱫᱟᱜ ᱥᱮ ᱡᱟᱦᱟᱸᱭ ᱥᱚᱢᱟᱡᱽ ᱞᱟᱹᱜᱤᱫ ᱮ ᱠᱟᱹᱢᱤ ᱠᱟᱱᱟᱭ, ᱩᱱᱤ ᱜᱮ ᱡᱩᱫᱤ ᱨᱟᱡᱽᱱᱤᱛᱤᱭᱟ, ᱠᱟᱨᱚᱱ ᱩᱱᱤ ᱴᱷᱮᱡ ᱜᱮ ᱵᱟᱲᱟᱭᱟᱭ ᱥᱮ ᱩᱱᱤ ᱜᱮ ᱦᱩᱫᱤᱥᱚᱜ ᱠᱟᱱᱟ ᱡᱮ ᱥᱚᱢᱟᱡᱽ ᱨᱮ ᱪᱮᱫ ᱪᱮᱫ ᱞᱟᱹᱠᱛᱤ ᱢᱮᱱᱟᱜᱼᱟ, ᱪᱮᱫ ᱪᱮᱫ ᱵᱟᱧᱪᱟᱣ ᱨᱮᱱᱟᱜ ᱞᱟᱹᱠᱛᱤ ᱢᱮᱱᱟᱜᱼᱟ, ᱛᱚᱵᱮ ᱛᱚ ᱥᱚᱢᱟᱡᱽ ᱵᱟᱧᱪᱟᱜᱼᱟ᱾ ᱥᱚᱢᱟᱡᱽ ᱵᱟᱧᱪᱟᱣ ᱞᱟᱹᱜᱤᱫ ᱛᱚ ᱟᱢᱟᱜ ᱯᱟᱹᱨᱥᱤ ᱵᱟᱧᱪᱟᱣ ᱦᱩᱭᱩᱜ ᱛᱟᱢᱟ᱾ ᱯᱟᱹᱨᱥᱤ ᱵᱟᱧᱪᱟᱣ ᱞᱟᱹᱜᱤᱫ ᱠᱷᱟᱱ ᱚᱱᱟ ᱯᱟᱹᱨᱥᱤ ᱛᱮ ᱚᱞᱚᱜ ᱯᱟᱲᱦᱟᱣ ᱫᱚᱨᱠᱟᱨᱚᱜ ᱠᱟᱱᱟ᱾ ᱥᱚᱨᱠᱟᱨᱟᱜ ᱢᱩᱞᱞᱚ ᱧᱟᱢ ᱫᱚᱨᱠᱟᱨ ᱠᱟᱱᱟ᱾ ᱡᱟᱦᱟᱸ ᱫᱚ ᱥᱟᱱᱛᱟᱲᱤ ᱯᱟᱹᱨᱥᱤ ᱛᱮᱢ ᱚᱞ ᱯᱟᱲᱦᱟᱣ ᱞᱮᱱᱠᱷᱟᱱ ᱚᱱᱟᱛᱮᱢ ᱱᱚᱠᱨᱤ ᱪᱟᱹᱠᱨᱤᱭᱟ, ᱱᱚᱠᱨᱤ ᱪᱟᱹᱠᱨᱤᱭᱟᱢ, ᱜᱮᱭᱟᱱ ᱥᱮᱭᱟᱱᱚᱜ ᱟᱢ, ᱛᱚᱵᱮ ᱛᱚ ᱚᱱᱟ ᱯᱟᱹᱨᱥᱤ ᱦᱟᱨᱟ ᱵᱩᱨᱩᱜ ᱛᱟᱢᱟ, ᱚᱱᱟ ᱯᱟᱹᱨᱥᱤ ᱵᱟᱧᱪᱟᱜ ᱛᱟᱢᱟ, ᱛᱚᱵᱮ ᱟᱹᱱᱤᱡ ᱢᱤᱫᱴᱤᱡ ᱥᱚᱢᱟᱡᱽ ᱵᱟᱧᱪᱟᱜ ᱛᱟᱢᱟ᱾ ᱟᱢᱟᱜ ᱫᱷᱚᱨᱚᱢᱮᱢ ᱢᱟᱱᱚᱛᱟ, ᱛᱚᱵᱮ ᱛᱚ ᱟᱢᱟᱜ ᱫᱷᱚᱨᱚᱢ ᱵᱟᱧᱪᱟᱜᱼᱟ, ᱛᱚᱵᱮ ᱛᱚ ᱟᱢᱟᱜ ᱥᱚᱢᱟᱡᱽ ᱵᱟᱧᱪᱟᱜᱼᱟ᱾ ᱛᱚ ᱱᱚᱣᱟ ᱠᱟᱱᱟ, ᱡᱟᱦᱟᱸᱭ ᱥᱚᱢᱟᱡᱽ ᱵᱟᱧᱪᱟᱣ ᱞᱟᱹᱜᱤᱫ ᱮ ᱠᱟᱹᱢᱤ ᱠᱟᱱᱟ, ᱩᱱᱤᱜᱮ ᱨᱟᱡᱽᱱᱤᱛᱤ ᱦᱩᱭᱩᱜ ᱫᱚᱨᱠᱟᱨ ᱠᱟᱱᱟ, ᱨᱟᱡᱽᱱᱤᱛᱤ ᱵᱤᱪᱟᱹᱨᱚᱜ ᱫᱚᱨᱠᱟᱨ ᱠᱟᱱᱟ᱾ ᱥᱚᱢᱟᱡᱽ ᱞᱟᱹᱜᱤᱫ ᱵᱚ ᱨᱟᱡᱽᱱᱤᱛᱤᱭᱟ, ᱦᱟᱥᱟ ᱞᱟᱹᱜᱤᱫ, ᱵᱷᱟᱥᱟ ᱞᱟᱹᱜᱤᱫ, ᱫᱷᱚᱨᱚᱢ ᱞᱟᱹᱜᱤᱫ, ᱢᱟᱱ ᱥᱚᱱᱢᱟᱱ ᱤᱡᱽᱡᱚᱛ ᱞᱟᱹᱜᱤᱫ᱾ ᱛᱚ ᱛᱤᱦᱤᱧ ᱡᱟᱦᱟᱸᱭ ᱠᱚ ᱯᱨᱚᱛᱤᱱᱤᱫᱷᱤ ᱛᱤᱦᱤᱧ ᱥᱚᱢᱟᱡᱽ ᱞᱟᱹᱜᱤᱫ ᱵᱟᱯᱮ ᱨᱟᱡᱽᱱᱤᱛᱤᱭᱮᱫᱼᱟ, ᱚᱱᱟᱛᱮ ᱛᱤᱦᱤᱧ ᱟᱯᱮ ᱟᱹᱫᱤᱵᱟᱹᱥᱤ ᱥᱚᱢᱟᱡᱽ ᱜᱩᱡᱩᱜ ᱟᱨ ᱟᱫᱚᱜ ᱨᱮ ᱟᱯᱮᱭᱟᱜ ᱢᱟᱛᱷᱟ ᱵᱮᱛᱷᱟ ᱵᱟᱹᱱᱩᱜᱼᱟ᱾ ᱟᱯᱮ ᱫᱚ ᱵᱮᱠᱛᱤᱜᱚᱛᱚ ᱯᱮ ᱨᱟᱡᱽᱱᱤᱛᱤᱭᱮᱫᱼᱟ ᱟᱯᱮᱭᱟᱜ ᱯᱚᱠᱮᱴ ᱯᱮᱨᱮᱡ ᱞᱟᱹᱜᱤᱫ, ᱵᱮᱠᱛᱤᱜᱚᱛᱚ ᱵᱤᱠᱟᱥᱚᱜ ᱞᱟᱹᱜᱤᱫ ᱜᱮᱯᱮ ᱨᱟᱡᱽᱱᱤᱛᱤᱭᱮᱫᱼᱟ᱾ ᱱᱚᱣᱟ ᱥᱯᱚᱥᱴᱚᱜ ᱠᱟᱱᱟ ᱵᱤᱨᱵᱟᱦᱟ ᱦᱟᱸᱥᱫᱟᱜ ᱟᱜ ᱠᱟᱛᱷᱟ ᱞᱮᱠᱟᱛᱮ, ᱡᱟᱦᱟᱸ ᱨᱮᱫᱚ ᱟᱡ ᱮ ᱞᱟᱹᱭ ᱟᱠᱟᱫ ᱜᱮᱭᱟ ᱡᱮ ᱟᱞᱮ ᱫᱚ ᱯᱚᱞᱤᱴᱤᱥᱤᱭᱟᱱ ᱠᱟᱱᱟᱞᱮ, ᱥᱚᱢᱟᱡᱽ ᱨᱮᱱ ᱠᱟᱹᱱᱟᱹᱧ, ᱢᱮᱱᱠᱷᱟᱱ ᱯᱚᱞᱤᱴᱤᱠᱮᱞ ᱞᱟᱛᱟᱨ ᱨᱮᱱ ᱦᱚᱲ ᱠᱟᱹᱱᱟᱹᱧ᱾ ᱨᱟᱡᱽᱱᱳᱭᱛᱤᱠ ᱜᱳᱞᱟᱢᱤ ᱠᱟᱱᱟᱭ᱾ ᱟᱨ ᱚᱱᱟᱛᱮ ᱟᱵᱚ ᱢᱟᱲᱟᱝ ᱵᱷᱤᱰᱤᱭᱳ ᱠᱚᱨᱮ ᱵᱚ ᱢᱮᱱ ᱟᱠᱟᱫ ᱜᱮᱭᱟ, ᱫᱮᱠᱷᱚ ᱵᱷᱟᱹᱭ, ᱟᱵᱚᱨᱮᱱ ᱯᱨᱚᱛᱤᱱᱤᱫᱷᱤ ᱟᱵᱚᱣᱟᱜ ᱥᱚᱢᱟᱡᱽ ᱞᱟᱹᱜᱤᱫ ᱵᱟᱠᱚ ᱞᱟᱹᱭᱮᱜᱼᱟ, ᱱᱚᱣᱟ ᱞᱟᱹᱜᱤᱫ ᱫᱟᱭᱤ ᱢᱟ ᱥᱚᱢᱟᱡᱽ ᱠᱟᱱᱟᱭ᱾ ᱥᱚᱢᱟᱡᱽ ᱨᱮᱱ ᱦᱚᱲ ᱠᱟᱱᱟ ᱵᱚ᱾ ᱥᱚᱢᱟᱡᱽ ᱡᱟᱦᱟᱸᱭ ᱠᱚᱠᱚ ᱪᱟᱞᱟᱣᱮᱫ ᱛᱟᱵᱚᱱᱟ, ᱠᱷᱟᱢ ᱠᱷᱩᱱᱴᱤ, ᱢᱟᱹᱡᱷᱤ ᱯᱟᱨᱜᱟᱱᱟ ᱠᱚ, ᱱᱩᱠᱩ ᱠᱟᱱᱟ ᱠᱚ᱾ ᱠᱟᱨᱚᱱ ᱱᱩᱠᱩ ᱠᱟᱨᱚᱱ ᱛᱮᱜᱮ ᱛᱮᱦᱮᱧ ᱟᱵᱚᱣᱟᱜ ᱥᱚᱢᱟᱡᱽ ᱜᱩᱡᱩᱜ ᱠᱟᱱᱟ᱾ ᱛᱮᱦᱮᱧ ᱡᱩᱫᱤ ᱱᱩᱠᱩ ᱠᱚ ᱵᱤᱪᱟᱹᱨ ᱠᱮᱭᱟ ᱡᱮ ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱞᱟᱦᱟᱱᱛᱤ ᱞᱟᱹᱜᱤᱫ ᱨᱟᱡᱽᱱᱤᱛᱤ ᱨᱮᱱᱟᱜ ᱵᱤᱪᱟᱹᱨᱚᱜ ᱫᱚᱨᱠᱟᱨ ᱠᱟᱱᱟ᱾ ᱛᱮᱦᱮᱧ ᱟᱵᱚᱣᱟᱜ ᱪᱮᱫ ᱪᱮᱫ ᱨᱮᱸᱜᱮᱡ ᱠᱟᱱᱟ, ᱱᱚᱣᱟ ᱤᱫᱤ ᱠᱟᱛᱮ ᱟᱵᱚ ᱵᱚ ᱨᱟᱡᱽᱱᱤᱛᱤᱭᱟ, ᱱᱚᱣᱟ ᱤᱫᱤ ᱠᱟᱛᱮ ᱦᱚᱲ ᱵᱚ ᱡᱩᱢᱤᱫᱚᱜᱼᱟ ᱟᱨ ᱵᱷᱳᱴ ᱵᱚ ᱡᱩᱢᱤᱫᱟ᱾ ᱟᱨ ᱚᱱᱟ ᱞᱮᱠᱟᱛᱮ ᱟᱵᱚᱨᱮᱱ ᱯᱨᱚᱛᱤᱱᱤᱫᱷᱤ ᱥᱚᱢᱟᱡᱽ ᱞᱟᱹᱜᱤᱫ ᱡᱟᱦᱟᱸᱭ ᱨᱚᱲ ᱫᱟᱲᱮᱭᱟᱜᱼᱟᱭ, ᱠᱟᱹᱢᱤ ᱫᱟᱲᱮᱭᱟᱜᱼᱟᱭ, ᱚᱱᱠᱟᱱ ᱦᱚᱲ ᱵᱚ ᱡᱤᱛᱠᱟᱹᱨ ᱠᱚᱣᱟ, ᱡᱟᱦᱟᱸ ᱫᱚ ᱵᱤᱫᱷᱟᱱ ᱥᱚᱵᱷᱟ ᱟᱨ ᱞᱳᱠ ᱥᱚᱵᱷᱟ ᱨᱮᱠᱚ ᱨᱚᱲ ᱫᱟᱲᱮᱭᱟᱜ ᱟᱨ ᱟᱵᱚᱣᱟᱜ ᱚᱫᱷᱤᱠᱟᱨ ᱠᱚ ᱨᱮᱡ ᱩᱰᱩᱠ ᱫᱟᱲᱮᱭᱟᱜ᱾ ᱱᱚᱣᱟ ᱡᱩᱫᱤ ᱥᱚᱢᱟᱡᱽ ᱨᱮ ᱵᱤᱪᱟᱹᱨ ᱠᱚᱜᱼᱟ, ᱮᱸᱰᱮᱠᱷᱟᱱ ᱫᱚ ᱯᱟᱞᱮᱱ ᱟᱵᱚ ᱥᱚᱢᱟᱡᱽ ᱫᱚ ᱞᱟᱦᱟᱱᱛᱤ ᱥᱮᱫ ᱜᱮ ᱪᱟᱞᱟᱣ ᱠᱚᱜᱼᱟ, ᱥᱚᱢᱟᱡᱽ ᱨᱮ ᱢᱟᱨᱟᱝ ᱡᱩᱢᱤᱫ ᱧᱮᱞ ᱧᱟᱢ ᱠᱚᱜᱼᱟ, ᱟᱨ ᱯᱟᱞᱮᱱ ᱡᱤᱛᱠᱟᱹᱨ ᱦᱚᱸ ᱟᱵᱚ ᱵᱚ ᱡᱤᱛᱠᱟᱹᱨ ᱫᱟᱲᱮᱭᱟᱜᱼᱟ᱾ ᱛᱚ ᱛᱮᱦᱮᱧ ᱚᱱᱠᱟ ᱞᱮᱠᱟ ᱵᱟᱭ ᱧᱮᱞᱚᱜ ᱠᱟᱱᱟ᱾ ᱚᱱᱟ ᱞᱟᱹᱜᱤᱫ ᱫᱚ ᱡᱟᱦᱟᱸ ᱛᱤᱱᱟᱹᱜ ᱟᱵᱚᱨᱮᱱ ᱮᱢᱮᱞᱮ, ᱮᱢᱯᱤ ᱡᱟᱦᱟᱸ ᱛᱤᱱᱟᱹᱜ ᱫᱳᱥᱤᱫᱟᱨ ᱵᱚ ᱢᱚᱱᱮᱭᱮᱫ ᱠᱚᱣᱟ, ᱚᱱᱟ ᱠᱷᱚᱱ ᱡᱟᱹᱥᱛᱤ ᱠᱷᱚᱱ ᱡᱟᱹᱥᱛᱤᱧ ᱢᱚᱱᱟ ᱟᱵᱚ ᱥᱚᱢᱟᱡᱽ ᱠᱟᱱᱟᱭ ᱫᱳᱥᱤᱫᱟᱨ, ᱥᱚᱢᱟᱡᱽ ᱨᱮᱱ ᱠᱷᱟᱢ ᱠᱷᱩᱱᱴᱤ ᱠᱟᱱᱟᱭ ᱫᱳᱥᱤᱫᱟᱨ, ᱢᱟᱹᱡᱷᱤ ᱯᱟᱨᱜᱟᱱᱟ ᱠᱟᱱᱟᱭ ᱫᱳᱥᱤᱫᱟᱨ᱾ ᱛᱮᱦᱮᱧ ᱱᱩᱠᱩ ᱵᱟᱠᱚ ᱨᱚᱲᱮᱫ ᱠᱟᱨᱚᱱ ᱛᱮ, ᱱᱩᱠᱩ ᱟᱠᱚᱣᱟᱜ ᱨᱮᱸᱜᱮᱡ ᱡᱟᱦᱟᱸ ᱠᱟᱱᱟ, ᱡᱟᱦᱟᱸ ᱥᱚᱢᱟᱡᱽ ᱨᱮ ᱢᱮᱱᱟᱭᱟ, ᱚᱱᱟ ᱥᱚᱢᱟᱡᱽ ᱞᱟᱦᱟᱱᱛᱤ ᱞᱟᱹᱜᱤᱫ, ᱚᱱᱟ ᱥᱚᱢᱟᱡᱽ ᱵᱟᱧᱪᱟᱣ ᱞᱟᱹᱜᱤᱫ ᱡᱩᱫᱤ ᱵᱟᱭ ᱵᱤᱪᱟᱹᱨᱟ, ᱮᱸᱰᱮᱠᱷᱟᱱ ᱥᱚᱢᱟᱡᱽ ᱢᱟᱭ ᱜᱩᱡᱩᱜ ᱜᱮᱭᱟ᱾ ᱛᱚ ᱢᱮᱱ ᱢᱚᱠᱥᱚᱫ ᱟᱵᱚᱣᱟᱜ ᱱᱚᱣᱟ ᱠᱟᱱᱟ ᱡᱮ ᱛᱤᱦᱤᱧ ᱵᱤᱨᱵᱟᱦᱟ ᱦᱟᱸᱥᱫᱟ ᱡᱟᱦᱟᱸ ᱠᱟᱨᱚᱱ ᱛᱮᱜᱮ ᱛᱤᱦᱤᱧ ᱥᱚᱢᱟᱡᱽ ᱛᱟᱞᱟᱨᱮ ᱟᱡ ᱥᱟᱹᱨᱤᱭᱟᱜ ᱠᱟᱛᱷᱟᱭ ᱨᱚᱲ ᱠᱮᱜᱼᱟ, ᱢᱮᱱᱫᱚ ᱡᱟᱦᱟᱸᱧ ᱞᱟᱹᱭᱟᱫ ᱵᱚᱱᱟ, ᱡᱟᱦᱟᱸ ᱫᱚ ᱡᱟᱦᱟᱸ ᱛᱤᱱᱟᱹᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚ, ᱟᱥᱮᱠᱟ ᱢᱮᱱᱟᱜ ᱠᱚᱣᱟ, ᱨᱟᱭᱴᱟᱨᱥ ᱢᱮᱱᱟᱜ ᱠᱚᱣᱟ, ᱢᱚᱦᱚᱞ ᱢᱮᱱᱟᱜ ᱠᱚᱣᱟ, ᱠᱚᱞᱭᱟᱱ ᱢᱮᱱᱟᱜ ᱠᱚᱣᱟ, ᱡᱚᱛᱚ ᱥᱚᱝᱜᱚᱴᱷᱚᱱ ᱜᱮ ᱨᱟᱡᱽᱱᱳᱭᱛᱤᱠ ᱟᱱᱰᱟᱨ ᱨᱮ ᱢᱮᱱᱟᱜ ᱠᱚᱜᱮᱭᱟ᱾ ᱟᱨ ᱥᱟᱸᱜᱮ ᱟᱨ ᱥᱟᱸᱜᱮ ᱫᱚ ᱱᱚᱰᱮ ᱠᱷᱚᱱᱟᱜ ᱵᱟᱰᱟᱭᱚᱜ ᱠᱟᱱᱟ ᱡᱮ ᱥᱟᱥᱚᱠ ᱫᱚᱞ ᱨᱮᱱ ᱪᱟᱢᱪᱟ ᱞᱮᱠᱟᱜᱮ ᱥᱮ ᱫᱟᱞᱟᱞ ᱞᱮᱠᱟ ᱠᱚ ᱠᱟᱹᱢᱤ ᱠᱟᱱᱟ᱾ ᱚᱱᱟ ᱠᱟᱨᱚᱱ ᱛᱮ ᱛᱮᱦᱮᱧ ᱟᱡ ᱥᱯᱚᱥᱴᱚᱭ ᱞᱟᱹᱭ ᱠᱮᱜᱼᱟ ᱡᱮ ᱛᱮᱦᱮᱧ ᱱᱩᱠᱩ ᱡᱟᱦᱟᱸᱭ ᱠᱚ ᱟᱞᱮ ᱞᱮᱠᱟᱱ ᱮᱢᱮᱞᱮ ᱮᱢᱯᱤ ᱠᱚ ᱨᱚᱲ ᱫᱟᱲᱮᱭᱟᱠᱚᱣᱟ, ᱩᱱᱠᱩ ᱜᱮ ᱪᱤᱯ ᱢᱤᱱᱤᱥᱴᱟᱨ ᱥᱟᱢᱟᱝ ᱨᱮᱫᱚ ᱛᱩᱸᱵᱩᱫ ᱵᱷᱤᱰᱤ ᱞᱮᱠᱟ ᱠᱚ ᱛᱩᱸᱵᱩᱫ ᱠᱚᱜᱼᱟ᱾ ᱠᱟᱨᱚᱱ ᱱᱤᱭᱟᱹ ᱛᱮᱜᱮ ᱵᱟᱰᱟᱭᱚᱜ ᱠᱟᱱᱟ ᱡᱮ ᱩᱱᱠᱩ ᱫᱚ ᱩᱱᱤ ᱢᱩᱠᱠᱷᱚᱢᱚᱱᱛᱨᱤ ᱨᱮᱱ, ᱩᱱᱤ ᱥᱚᱨᱠᱟᱨ ᱨᱮᱱ ᱜᱳᱞᱟᱢᱤ ᱠᱟᱨᱚᱱ ᱛᱮᱜᱮ ᱵᱮᱥ ᱟᱨ ᱵᱟᱹᱲᱤᱡ ᱮ ᱩᱱᱤ ᱪᱮᱛᱟᱱ ᱨᱮ ᱟᱣᱟᱡᱽ ᱵᱟᱠᱚ ᱨᱟᱠᱟᱵ ᱫᱟᱲᱮᱭᱟᱜᱼᱟ᱾ ᱚᱱᱟ ᱫᱚ ᱯᱩᱨᱟᱹ ᱫᱤᱥᱚᱢ ᱦᱚᱲ ᱠᱚ ᱛᱟᱞᱟᱨᱮ ᱵᱤᱪᱟᱹᱨ ᱠᱟᱛᱮ ᱵᱚ ᱧᱮᱞ ᱢᱟ, ᱱᱚᱣᱟ ᱫᱚ ᱥᱯᱚᱥᱴᱚ ᱜᱮᱭᱟ᱾ ᱢᱟ ᱮᱸᱰᱮᱠᱷᱟᱱ ᱥᱟᱱᱟᱢ ᱜᱟᱛᱮ ᱠᱚ, ᱱᱚᱣᱟ ᱵᱷᱤᱰᱤᱭᱳ ᱫᱚ ᱱᱚᱸᱰᱮ ᱜᱮᱵᱚᱱ ᱠᱮᱪᱮᱫ ᱠᱮᱜᱼᱟ᱾ ᱱᱮᱠᱥᱴ ᱵᱷᱤᱰᱤᱭᱳ ᱨᱮ ᱟᱨᱚ ᱫᱚᱦᱲᱟ ᱵᱚ ᱧᱟᱯᱟᱢ ᱠᱟᱱᱟ᱾ ᱢᱟ ᱥᱟᱱᱟᱢ ᱠᱚ ᱡᱚᱦᱟᱨ᱾